2020 ᱦᱤᱞᱳᱜ ᱦᱮᱢᱚᱱᱛ ᱥᱚᱨᱮᱱ ᱥᱟᱨᱱᱟ ᱫᱷᱚᱨᱚᱢ ᱤᱫᱤ ᱠᱟᱛᱮᱫ ᱚᱱᱟ ᱵᱤᱞ ᱮ ᱯᱟᱥ ᱠᱮᱜᱼᱟᱭ᱾ ᱛᱚ ᱱᱚᱣᱟ ᱥᱟᱨᱱᱟ ᱫᱷᱚᱨᱚᱢ ᱵᱤᱞ ᱯᱟᱥ ᱠᱟᱛᱮᱫ ᱪᱮᱫ ᱞᱟᱵᱷ ᱢᱮᱱᱟᱜᱼᱟ ᱟᱹᱫᱤᱵᱟᱹᱥᱤ ᱠᱚᱣᱟᱜ ᱪᱮ ᱵᱟᱹᱱᱩᱜ ᱟᱹᱱᱤᱡ, ᱚᱱᱟ ᱵᱟᱵᱚᱛ ᱜᱮ ᱛᱮᱦᱮᱧᱟᱜ ᱜᱟᱞᱪᱟᱨ ᱨᱮ ᱛᱮᱦᱮᱧ ᱞᱟᱹᱭ ᱥᱚᱫᱚᱨ ᱟᱵᱚ ᱢᱟ᱾ ᱟᱹᱰᱤ ᱵᱷᱟᱹᱜᱤ ᱠᱟᱛᱷᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱢᱟᱹᱡᱷᱤ ᱡᱩᱵᱚᱨᱟᱡᱽ ᱴᱩᱰᱩ, ᱤᱧ ᱫᱚ ᱨᱟᱡᱽᱫᱟ ᱢᱟᱹᱡᱷᱤ ᱵᱟᱵᱟ ᱠᱟᱹᱱᱟᱹᱧ᱾ ᱛᱮᱦᱮᱧ ᱢᱚᱱᱳᱡᱽ ᱵᱟᱹᱵᱩ ᱱᱚᱣᱟ ᱠᱟᱛᱷᱟ ᱨᱟᱠᱟᱵ ᱠᱮᱜᱼᱟ ᱡᱮ ᱥᱟᱨᱱᱟ ᱫᱷᱚᱨᱚᱢ ᱠᱳᱰ ᱟᱵᱚ ᱧᱟᱢ ᱞᱮᱠᱷᱟᱱ ᱪᱮᱫ ᱦᱩᱭᱩᱜᱼᱟ ᱟᱨ ᱛᱤᱱᱟᱹᱜ ᱱᱚᱣᱟ ᱨᱮ ᱟᱵᱚ ᱯᱷᱟᱭᱫᱟ ᱵᱚᱱ ᱧᱟᱢᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱡᱮ 11 ᱱᱚᱵᱷᱮᱢᱵᱚᱨ 2020 ᱥᱯᱮᱥᱟᱞ ᱥᱮᱥᱚᱱ ᱦᱚᱦᱚ ᱠᱟᱛᱮ ᱦᱮᱢᱚᱱᱛ ᱥᱚᱨᱮᱱ ᱮᱥᱮᱢᱵᱞᱤ ᱠᱷᱚᱱᱟᱜ ᱯᱟᱥ ᱠᱟᱛᱮ ᱥᱮᱱᱴᱨᱟᱞ ᱜᱚᱨᱢᱮᱱᱴ ᱴᱷᱮᱱ ᱟᱵᱚᱣᱟᱜ ᱫᱷᱚᱨᱚᱢ ᱠᱳᱰ ᱥᱟᱨᱱᱟ ᱫᱷᱚᱨᱚᱢ ᱢᱟᱱᱚᱛᱚᱜ ᱞᱟᱹᱜᱤᱫ ᱪᱮ ᱥᱮᱱᱥᱟᱥ ᱨᱮ ᱫᱷᱚᱨᱚᱢ ᱠᱳᱰ ᱤᱱᱠᱞᱩᱰᱚᱜ ᱢᱟ, ᱚᱱᱟ ᱞᱟᱹᱜᱤᱫ ᱥᱮᱱᱴᱨᱟᱞ ᱜᱚᱨᱢᱮᱱᱴ ᱴᱷᱮᱱ ᱮ ᱵᱷᱮᱡᱟ ᱠᱮᱜᱼᱟ᱾ ᱟᱹᱰᱤ ᱟᱹᱰᱤ ᱥᱟᱨᱦᱟᱣ᱾ ᱟᱨ ᱱᱚᱣᱟ ᱤᱫᱤ ᱠᱟᱛᱮ ᱦᱮᱢᱚᱱᱛ ᱥᱚᱨᱮᱱ ᱥᱚᱨᱠᱟᱨᱤᱧ ᱥᱟᱨᱦᱟᱣᱮᱭᱟ ᱡᱮ ᱱᱩᱱᱟᱹᱜ ᱵᱷᱟᱹᱜᱤ ᱟᱵᱚ ᱞᱟᱹᱜᱤᱫ ᱮ ᱠᱟᱹᱢᱤ ᱟᱠᱟᱫᱼᱟ᱾ ᱛᱮᱦᱮᱧ ᱠᱟᱛᱷᱟ ᱨᱟᱠᱟᱵ ᱠᱟᱱᱟ ᱡᱮ ᱥᱟᱨᱱᱟ ᱫᱷᱚᱨᱚᱢ ᱠᱳᱰ ᱵᱚᱱ ᱧᱟᱢ ᱞᱮᱠᱷᱟᱱ ᱪᱮᱫ ᱦᱩᱭᱩᱜᱚᱜᱼᱟ, ᱥᱮ ᱥᱟᱨᱱᱟ ᱫᱷᱚᱨᱚᱢ ᱠᱳᱰ ᱡᱩᱫᱤ ᱵᱟᱵᱚᱱ ᱧᱟᱢᱟ, ᱟᱵᱚᱣᱟᱜ ᱪᱮᱫ ᱠᱷᱚᱛᱤ ᱵᱨᱤᱫᱽᱫᱷᱤ ᱢᱮᱱᱟᱜᱼᱟ᱾ ᱵᱷᱟᱨᱚᱛ ᱨᱮᱭᱟᱜ ᱥᱚᱝᱵᱤᱫᱷᱟᱱ ᱟᱨᱴᱤᱠᱮᱞ 25 ᱞᱮᱠᱟᱛᱮ ᱡᱚᱛᱚ ᱦᱚᱲ ᱜᱮ ᱫᱷᱚᱨᱚᱢ ᱠᱚ ᱢᱟᱱᱟᱣ ᱫᱟᱲᱮᱭᱟᱜᱼᱟ᱾ ᱤᱱᱟᱹᱠᱷᱟᱱ ᱟᱵᱚ ᱦᱚᱸ ᱟᱵᱚᱣᱟᱜ ᱫᱷᱚᱨᱚᱢ ᱢᱟᱱᱟᱣ ᱨᱮ ᱟᱵᱚᱣᱟᱜ ᱚᱫᱷᱤᱠᱟᱨ ᱢᱮᱱᱟᱜᱼᱟ᱾ ᱟᱨᱴᱤᱠᱮᱞ 25 ᱫᱚ ᱯᱷᱟᱱᱰᱟᱢᱮᱱᱴᱟᱞ ᱨᱟᱭᱤᱴᱥ ᱨᱮ ᱦᱤᱡᱩᱜᱚᱜᱼᱟ᱾ ᱛᱮᱦᱮᱧ ᱤᱧᱟᱹᱜ ᱫᱷᱚᱨᱚᱢ ᱢᱟᱱᱟᱣ ᱨᱮᱭᱟᱜ ᱡᱩᱫᱤ ᱯᱷᱟᱱᱰᱟᱢᱮᱱᱴᱟᱞ ᱨᱟᱭᱤᱴᱥ ᱠᱟᱱ ᱛᱤᱧᱟ, ᱤᱱᱟᱹᱠᱷᱟᱱ ᱥᱚᱨᱠᱟᱨᱟᱜ ᱱᱚᱣᱟ ᱦᱚᱸ ᱫᱟᱹᱭᱠᱟᱹ ᱠᱟᱱᱟ ᱡᱮ ᱤᱧᱟᱹᱜ ᱱᱚᱣᱟ ᱫᱷᱚᱨᱚᱢ ᱪᱮᱫ ᱞᱮᱠᱟᱛᱮ ᱵᱟᱧᱪᱟᱣ ᱠᱟᱛᱮ ᱫᱚᱦᱚᱭᱟᱭ, ᱚᱱᱟ ᱦᱚᱸ ᱥᱚᱝᱵᱤᱫᱷᱟᱱᱟᱜ ᱯᱨᱟᱣᱫᱷᱟᱱ ᱞᱮᱠᱟᱛᱮ ᱠᱮᱱᱫᱨᱚ ᱥᱚᱨᱠᱟᱨ ᱪᱮ ᱯᱚᱱᱚᱛ ᱥᱚᱨᱠᱟᱨᱟᱜ ᱫᱟᱹᱭᱠᱟᱹ ᱠᱟᱱᱟ᱾ ᱛᱮᱦᱮᱧ ᱟᱵᱚ ᱫᱷᱚᱨᱚᱢ ᱵᱚᱱ ᱢᱟᱱᱟᱣᱮᱫ ᱜᱮᱭᱟ, ᱠᱤᱱᱛᱩ ᱟᱵᱚᱣᱟᱜ ᱫᱷᱚᱨᱚᱢ ᱫᱚ ᱜᱚᱨᱢᱮᱱᱴᱟᱜ ᱚᱲᱟᱜ ᱨᱮ ᱫᱚ ᱨᱤᱠᱚᱜᱱᱤᱥᱚᱱ ᱵᱟᱭ ᱧᱟᱢ ᱟᱠᱟᱫᱼᱟ᱾ ᱟᱵᱚ ᱫᱚ ᱮᱴᱟᱜ ᱮᱴᱟᱜ ᱠᱚ ᱞᱮᱠᱷᱟᱭᱮᱫ ᱵᱚᱱᱟ, ᱚᱠᱟ ᱫᱚ ᱦᱤᱱᱫᱩ ᱨᱮ, ᱚᱠᱟ ᱫᱚ ᱠᱨᱤᱥᱪᱟᱱ ᱨᱮ᱾ ᱠᱤᱱᱛᱩ ᱟᱵᱚᱣᱟᱜ ᱢᱤᱫᱴᱤᱡ ᱡᱟᱦᱟᱸ ᱫᱷᱚᱨᱚᱢ ᱟᱵᱚ ᱧᱟᱢ ᱫᱚᱨᱠᱟᱨ, ᱚᱱᱟ ᱫᱚ ᱵᱟᱵᱚᱱ ᱧᱟᱢ ᱟᱠᱟᱫᱼᱟ᱾ ᱛᱮᱦᱮᱧ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱡᱮ ᱥᱟᱨᱱᱟ ᱫᱷᱚᱨᱚᱢ ᱠᱳᱰ ᱵᱚᱱ ᱧᱟᱢᱮᱜᱼᱟ᱾ ᱥᱟᱨᱱᱟ ᱫᱷᱚᱨᱚᱢ ᱠᱳᱰ ᱡᱩᱫᱤ ᱵᱚᱱ ᱧᱟᱢ ᱞᱮᱠᱷᱟᱱ, ᱮᱱᱠᱷᱟᱱ ᱟᱵᱚᱣᱟᱜ ᱯᱟᱦᱪᱟᱱ ᱢᱤᱫᱴᱤᱡ ᱟᱵᱚᱣᱟᱜ ᱟᱭᱰᱮᱱᱴᱤᱴᱤ ᱧᱟᱢ ᱨᱮ ᱢᱚᱡᱽᱵᱩᱛᱤ ᱵᱚᱱ ᱧᱟᱢᱟ᱾ ᱪᱮᱫ ᱞᱮᱠᱟ? ᱡᱮᱞᱮᱠᱟ ᱵᱩᱫᱽᱫᱷᱤᱥᱴ ᱠᱚ ᱦᱩᱭᱮᱱᱟ, ᱡᱟᱭᱱᱤᱥᱴ ᱠᱚ ᱦᱩᱭᱮᱱᱟ, ᱠᱨᱤᱥᱪᱟᱱᱥ ᱠᱚ ᱦᱩᱭᱮᱱᱟ, ᱢᱩᱥᱞᱤᱢ ᱠᱚ ᱦᱩᱭᱮᱱᱟ, ᱟᱨ ᱡᱳᱨᱳᱥᱴᱟᱨᱥ ᱠᱚ ᱦᱩᱭᱮᱱᱟ, ᱥᱮ ᱥᱤᱠᱷ ᱠᱚᱠᱚ ᱦᱩᱭᱮᱱᱟ, ᱱᱩᱠᱩ ᱟᱠᱚᱣᱟᱜ ᱫᱷᱚᱨᱚᱢ ᱢᱮᱱᱟᱜᱼᱟ᱾ ᱟᱨ ᱱᱩᱠᱩ ᱫᱚ ᱟᱠᱚᱣᱟᱜ ᱫᱷᱚᱨᱚᱢ ᱨᱮᱭᱟᱜ ᱨᱤᱠᱚᱜᱱᱤᱥᱚᱱ ᱠᱚ ᱧᱟᱢ ᱟᱠᱟᱫᱼᱟ᱾ ᱨᱤᱠᱚᱜᱱᱤᱥᱚᱱ ᱧᱟᱢ ᱞᱮᱠᱷᱟᱱ ᱪᱮᱫ ᱦᱩᱭᱩᱜᱼᱟ? ᱩᱱᱠᱩ ᱫᱚ ᱢᱟᱭᱱᱚᱨᱤᱴᱤ ᱨᱮᱭᱟᱜ ᱫᱚᱨᱡᱟ ᱠᱚ ᱧᱟᱢ ᱟᱠᱟᱫᱼᱟ᱾ ᱢᱟᱭᱱᱚᱨᱤᱴᱤ ᱨᱮᱭᱟᱜ ᱫᱚᱨᱡᱟ ᱠᱚ ᱧᱟᱢ ᱞᱮᱠᱷᱟᱱ ᱡᱟᱦᱟᱸ ᱜᱮ ᱥᱚᱝᱵᱤᱫᱷᱟᱱ ᱨᱮᱭᱟᱜ ᱯᱨᱟᱣᱫᱷᱟᱱ ᱢᱮᱱᱟᱜᱼᱟ, ᱡᱮᱢᱚᱱ ᱟᱨᱴᱤᱠᱮᱞ 29, ᱟᱨᱴᱤᱠᱮᱞ 29 ᱨᱮ ᱪᱮᱫ ᱢᱮᱱᱟᱜᱼᱟ, ᱚᱱᱟ ᱥᱚᱝᱵᱤᱫᱷᱟᱱ ᱨᱮ ᱠᱟᱹᱴᱤᱡ ᱯᱟᱲᱦᱟᱣ ᱠᱟᱛᱮ ᱟᱸᱡᱚᱢ ᱟᱵᱚᱱ᱾ Protection of interest of minorities. Any section of the citizens residing in the territory of India or any part thereof, having a distinct language, script or culture of its own, shall have the right to conserve the same. ᱢᱟᱱᱮ ᱱᱚᱣᱟ ᱦᱩᱭᱩᱜ ᱠᱟᱱᱟ ᱡᱮ ᱢᱟᱭᱱᱚᱨᱤᱴᱤ ᱠᱚᱣᱟᱜ ᱤᱱᱴᱟᱨᱮᱥᱴ ᱯᱨᱚᱴᱮᱠᱥᱚᱱ ᱞᱟᱹᱜᱤᱫ ᱥᱮ ᱥᱩᱨᱚᱠᱥᱟ ᱞᱟᱹᱜᱤᱫ ᱡᱟᱦᱟᱸᱭᱟᱜ ᱜᱮ ᱥᱮ ᱡᱟᱦᱟᱸᱭ ᱡᱟᱹᱛᱤ ᱠᱚᱣᱟᱜ ᱜᱮ ᱥᱮ ᱡᱟᱦᱟᱸᱭ ᱜᱨᱩᱯ ᱚᱯᱷ ᱯᱟᱨᱥᱚᱱᱥ ᱠᱚᱣᱟᱜ ᱜᱮ ᱥᱮ ᱦᱚᱲ ᱠᱚᱣᱟᱜ ᱟᱠᱚᱣᱟᱜ ᱱᱤᱡᱮ ᱵᱷᱟᱥᱟ ᱢᱮᱱᱟᱜᱼᱟ, ᱪᱤᱠᱤ ᱢᱮᱱᱟᱜᱼᱟ, ᱫᱷᱚᱨᱚᱢ ᱢᱮᱱᱟᱜᱼᱟ, ᱩᱱᱠᱩ ᱚᱱᱟ ᱵᱟᱧᱪᱟᱣ ᱞᱟᱹᱜᱤᱫ ᱚᱫᱷᱤᱠᱟᱨ ᱛᱟᱠᱚ ᱢᱮᱱᱟᱜᱼᱟ᱾ ᱛᱮᱦᱮᱧ ᱟᱵᱚ ᱟᱨᱴᱤᱠᱮᱞ 29 ᱨᱮ ᱡᱟᱦᱟᱸ ᱯᱨᱟᱣᱫᱷᱟᱱ ᱢᱮᱱᱟᱜᱼᱟ, ᱟᱵᱚ ᱚᱱᱟ ᱨᱮᱭᱟᱜ ᱯᱷᱮᱥᱤᱞᱤᱴᱤ ᱵᱟᱵᱚᱱ ᱧᱟᱢᱮᱫᱼᱟ᱾ ᱱᱚᱣᱟ ᱠᱷᱟᱹᱛᱤᱨ ᱡᱮ ᱟᱵᱚ ᱢᱟᱭᱱᱚᱨᱤᱴᱤ ᱢᱮᱱᱛᱮ ᱵᱟᱵᱚᱱ ᱞᱮᱠᱷᱟ ᱟᱠᱟᱱᱟ᱾ ᱟᱵᱚ ᱫᱚ ᱢᱮᱡᱚᱨᱤᱴᱤ ᱜᱨᱩᱯ ᱨᱮᱠᱚ ᱟᱹᱜᱩᱭᱮᱫ ᱵᱚᱱᱟ, ᱡᱮᱢᱚᱱ ᱦᱤᱱᱫᱩ᱾ ᱛᱮᱦᱮᱧ ᱟᱵᱚ ᱡᱩᱫᱤ ᱥᱟᱨᱱᱟ ᱠᱳᱰ ᱵᱚᱱ ᱧᱟᱢ ᱠᱮᱭᱟ, ᱮᱱᱠᱷᱟᱱ ᱟᱵᱚ ᱫᱚ ᱢᱤᱫᱴᱤᱡ ᱥᱯᱮᱥᱟᱞ ᱜᱨᱩᱯ, ᱫᱷᱟᱨᱢᱤᱠ ᱜᱨᱩᱯ, ᱡᱟᱦᱟᱸ ᱞᱮᱠᱟ ᱠᱨᱤᱥᱪᱟᱱ ᱠᱚ ᱥᱮ ᱤᱥᱞᱟᱢ ᱠᱚᱠᱚ ᱧᱟᱢ ᱟᱠᱟᱫ, ᱚᱱᱠᱟ ᱜᱮ ᱟᱵᱚ ᱚᱱᱟ ᱨᱤᱠᱚᱜᱱᱤᱥᱚᱱ ᱵᱚᱱ ᱧᱟᱢᱟ᱾ ᱮᱱᱠᱷᱟᱱ ᱟᱨᱴᱤᱠᱮᱞ 29 ᱞᱮᱠᱟᱛᱮ ᱟᱵᱚ ᱚᱱᱟ ᱨᱮᱭᱟᱜ ᱯᱨᱚᱴᱮᱠᱥᱚᱱ ᱵᱚᱱ ᱧᱟᱢᱟ᱾ ᱥᱟᱶᱛᱮ ᱥᱚᱝᱵᱤᱫᱷᱟᱱ ᱨᱮᱭᱟᱜ 350A ᱨᱮᱦᱚᱸ ᱢᱟᱭᱱᱚᱨᱤᱴᱤ ᱠᱚ ᱞᱟᱹᱜᱤᱫ ᱥᱯᱮᱥᱟᱞ ᱯᱨᱟᱣᱫᱷᱟᱱ ᱢᱮᱱᱟᱜᱼᱟ᱾ 350A ᱨᱮ ᱪᱮᱫ ᱢᱮᱱᱟᱜᱼᱟ, ᱚᱱᱟ ᱵᱚᱱ ᱧᱮᱞ ᱧᱚᱜᱟ ᱠᱟᱹᱴᱤᱡ᱾ 350A, facilities for instruction in mother tongue at the primary stage. It shall be the endeavor of every state and of every local authority within the state to provide adequate facility for instruction in the mother tongue at the primary stage of education to children belonging to linguistic minority groups, and the President may issue such direction to any state as he considers necessary or proper for securing the provision of such facilities. ᱢᱟᱱᱮ ᱢᱟᱭᱱᱚᱨᱤᱴᱤ ᱞᱤᱝᱜᱩᱭᱤᱥᱴᱤᱠ ᱜᱨᱩᱯ ᱨᱮᱱ ᱡᱟᱦᱟᱸᱭ ᱜᱮ ᱜᱤᱫᱽᱨᱟᱹ ᱠᱚ ᱟᱠᱚᱣᱟᱜ ᱢᱟᱛᱨᱤ ᱵᱷᱟᱥᱟ ᱛᱮ ᱯᱨᱟᱭᱢᱟᱨᱤ ᱥᱴᱮᱡᱽ ᱨᱮᱠᱚ ᱯᱟᱲᱦᱟᱜᱼᱟ᱾ ᱟᱨᱦᱚᱸ ᱱᱚᱝᱠᱟ ᱜᱮ ᱟᱹᱰᱤ ᱜᱟᱱ ᱯᱨᱟᱣᱫᱷᱟᱱ ᱢᱮᱱᱟᱜᱼᱟ, ᱡᱟᱦᱟᱸ ᱡᱩᱫᱤ ᱟᱵᱚ ᱨᱤᱠᱚᱜᱱᱤᱥᱚᱱ ᱵᱚᱱ ᱧᱟᱢᱟ, ᱟᱵᱚᱣᱟᱜ ᱫᱷᱚᱨᱚᱢ, ᱚᱱᱟ ᱯᱷᱮᱥᱤᱞᱤᱴᱤ ᱵᱚᱱ ᱧᱟᱢᱟ᱾ ᱠᱤᱪᱷᱩ ᱜᱟᱱ ᱤᱧ ᱥᱩᱯᱨᱤᱢ ᱠᱳᱨᱴ ᱨᱮ ᱡᱟᱡᱽᱢᱮᱱᱴ ᱨᱮᱭᱟᱜ ᱩᱫᱟᱦᱚᱨᱚᱱ ᱤᱧ ᱮᱢᱟ᱾ ᱥᱩᱯᱨᱤᱢ ᱠᱳᱨᱴ ᱡᱟᱡᱽᱢᱮᱱᱴ ᱥᱟᱵᱨᱤᱢᱟᱞᱟ ᱤᱫᱤ ᱠᱟᱛᱮ ᱟᱹᱰᱤ ᱟᱦᱟᱢ ᱡᱟᱡᱽᱢᱮᱱᱴ ᱢᱮᱱᱟᱜᱼᱟ᱾ ᱥᱟᱵᱨᱤᱢᱟᱞᱟ ᱫᱚ ᱢᱤᱫᱴᱤᱡ ᱢᱚᱱᱫᱤᱨ ᱠᱟᱱᱟ ᱟᱭᱟᱯᱯᱟ ᱵᱷᱟᱜᱽᱣᱟᱱᱟᱜ᱾ ᱚᱱᱟ ᱢᱚᱱᱫᱤᱨ ᱨᱮᱫᱚ 10 ᱠᱷᱚᱱᱟᱜ 50 ᱥᱟᱞ ᱨᱮᱱ ᱠᱩᱲᱤ ᱦᱚᱯᱚᱱ ᱱᱟᱜ ᱵᱚᱞᱚ ᱫᱚ ᱵᱚᱨᱡᱤᱛ ᱜᱮᱭᱟ ᱥᱮ ᱵᱟᱠᱚ ᱵᱚᱞᱚ ᱫᱟᱲᱮᱭᱟᱜᱼᱟ᱾ ᱠᱟᱨᱚᱱ ᱫᱚ ᱱᱚᱣᱟ ᱠᱟᱱᱟ ᱡᱮ ᱟᱭᱟᱯᱯᱟ ᱵᱷᱟᱜᱽᱣᱟᱱ ᱫᱚ ᱵᱨᱚᱦᱢᱚᱪᱟᱨᱤ ᱠᱟᱱᱟᱭ᱾ ᱟᱹᱰᱤ ᱫᱤᱱ ᱠᱷᱚᱱᱟᱜ ᱢᱮᱱᱟᱠᱚ 600-700 ᱵᱚᱪᱷᱚᱨ ᱠᱷᱚᱱᱟᱜ ᱚᱱᱟ ᱴᱨᱮᱰᱤᱥᱚᱱ ᱪᱟᱞᱟᱣ ᱦᱤᱡᱩᱜ ᱠᱟᱱ ᱛᱟᱦᱮᱸᱫ᱾ ᱚᱱᱟ ᱮᱜᱮᱱᱥᱴ ᱛᱮ ᱥᱩᱯᱨᱤᱢ ᱠᱳᱨᱴ ᱨᱮ ᱠᱮᱥ ᱦᱩᱭᱱᱟ ᱡᱮ ᱵᱟᱝᱟ, ᱠᱩᱲᱤ ᱦᱚᱯᱚᱱ ᱠᱚ ᱪᱮᱫᱟᱜ ᱵᱟᱠᱚ ᱵᱚᱞᱚ ᱫᱟᱲᱮᱭᱟᱜᱼᱟ? ᱟᱨ ᱱᱚᱣᱟ ᱚᱱᱟ PIL ᱨᱮᱠᱚ ᱢᱮᱱ ᱦᱚᱪᱚ ᱠᱮᱜᱼᱟ ᱡᱮ ᱚᱱᱟ ᱫᱚ ᱟᱨᱴᱤᱠᱮᱞ 14 ᱡᱟᱦᱟᱸ ᱠᱚ ᱢᱮᱛᱟᱜᱼᱟ ᱤᱠᱩᱣᱮᱞᱤᱴᱤ ᱵᱤᱯᱷᱳᱨ ᱞᱚ, ᱚᱱᱟ ᱨᱮ ᱩᱞᱞᱚᱝᱜᱷᱚᱱ ᱠᱟᱱᱟ᱾ ᱥᱩᱯᱨᱤᱢ ᱠᱳᱨᱴ ᱮ ᱛᱩᱞᱟᱹ ᱵᱟᱪᱷᱟᱣ ᱠᱮᱜᱼᱟ ᱟᱨ ᱱᱚᱣᱟᱭ ᱢᱮᱱ ᱦᱚᱪᱚ ᱠᱮᱜᱼᱟ ᱡᱮ ᱵᱟᱝᱜᱮ, ᱠᱩᱲᱤ ᱦᱚᱯᱚᱱ ᱦᱚᱸ ᱵᱚᱞᱚ ᱨᱮᱭᱟᱜ ᱚᱫᱷᱤᱠᱟᱨ ᱢᱮᱱᱟᱜᱼᱟ᱾ ᱟᱨ ᱩᱱᱠᱩ ᱡᱩᱫᱤ ᱵᱚᱞᱚ ᱨᱮᱭᱟᱜ ᱚᱫᱷᱤᱠᱟᱨ ᱵᱟᱠᱚ ᱧᱟᱢᱮᱜᱼᱟ, ᱮᱱᱠᱷᱟᱱ ᱚᱱᱟ ᱫᱚ ᱟᱨᱴᱤᱠᱮᱞ 14 ᱡᱟᱦᱟᱸ ᱫᱚᱠᱚ ᱢᱮᱛᱟᱜᱼᱟ ᱤᱠᱩᱣᱮᱞᱤᱴᱤ ᱵᱤᱯᱷᱳᱨ ᱞᱚ ᱨᱮᱭᱟᱜ ᱩᱞᱞᱚᱝᱜᱷᱚᱱ ᱦᱩᱭᱩᱜᱼᱟ᱾ ᱟᱨ ᱥᱩᱯᱨᱤᱢ ᱠᱳᱨᱴ ᱱᱚᱣᱟ ᱦᱚᱸ ᱢᱮᱱ ᱦᱚᱪᱚ ᱠᱮᱜᱼᱟ ᱡᱮ ᱱᱚᱣᱟ ᱫᱚ ᱟᱞᱟᱜᱽ ᱮᱱᱴᱤᱴᱤ ᱫᱚ ᱵᱟᱝ ᱠᱟᱱᱟ, ᱟᱞᱟᱜᱽ ᱥᱮᱠᱴ ᱫᱚ ᱵᱟᱝ ᱠᱟᱱᱟ, ᱵᱚᱞᱠᱤ ᱱᱚᱣᱟ ᱫᱚ ᱦᱤᱱᱫᱩ ᱫᱷᱚᱨᱚᱢ ᱨᱮ ᱢᱤᱫᱴᱤᱡ ᱯᱟᱨᱴ ᱠᱟᱱᱟ᱾ ᱚᱱᱟ ᱢᱮᱱᱛᱮ ᱦᱤᱱᱫᱩ ᱫᱷᱚᱨᱚᱢ ᱨᱮ ᱡᱟᱦᱟᱸ ᱜᱮ ᱯᱨᱚᱵᱷᱤᱡᱚᱱ ᱥᱮ ᱡᱟᱦᱟᱸ ᱜᱮ ᱱᱤᱭᱚᱢ ᱠᱟᱱᱟ, ᱚᱱᱟ ᱞᱟᱹᱜᱩᱜᱼᱟ᱾ ᱡᱮᱦᱮᱛᱩ ᱦᱤᱱᱫᱩ ᱫᱷᱚᱨᱚᱢ ᱨᱮ ᱮᱴᱟᱜ ᱢᱚᱱᱫᱤᱨ ᱨᱮ ᱠᱩᱲᱤ ᱦᱚᱯᱚᱱ ᱠᱚ ᱵᱚᱞᱚ ᱨᱮᱭᱟᱜ ᱚᱫᱷᱤᱠᱟᱨ ᱠᱚ ᱧᱟᱢᱮᱜᱼᱟ, ᱵᱟᱹᱨᱡᱟᱹᱛ ᱠᱩᱲᱤ ᱦᱚᱯᱚᱱ ᱵᱚᱞᱚ ᱨᱮᱭᱟᱜ ᱵᱟᱹᱱᱩᱜ ᱟᱹᱱᱤᱡ, ᱚᱱᱟ ᱢᱮᱱᱛᱮ ᱥᱟᱵᱨᱤᱢᱟᱞᱟ ᱢᱚᱱᱫᱤᱨ ᱨᱮᱦᱚᱸ ᱠᱩᱲᱤ ᱦᱚᱯᱚᱱ ᱵᱚᱞᱚ ᱨᱮᱭᱟᱜ ᱚᱫᱷᱤᱠᱟᱨ ᱢᱮᱱᱟᱜ ᱛᱟᱠᱚᱣᱟ᱾ ᱟᱨ ᱚᱸᱰᱮ ᱠᱩᱲᱤ ᱦᱚᱯᱚᱱ ᱠᱚ ᱢᱟᱱᱟ ᱫᱚ ᱟᱨᱴᱤᱠᱮᱞ 14 ᱨᱮᱭᱟᱜ ᱩᱞᱞᱚᱝᱜᱷᱚᱱ ᱠᱟᱱᱟ᱾ ᱨᱤᱞᱤᱡᱤᱭᱟᱥ ᱢᱟᱭᱱᱚᱨᱤᱴᱤ ᱤᱫᱤ ᱠᱟᱛᱮ, ᱡᱩᱫᱤ ᱟᱵᱚ ᱨᱤᱞᱤᱡᱤᱭᱟᱥ ᱢᱟᱭᱱᱚᱨᱤᱴᱤ ᱨᱮᱵᱚᱱ ᱦᱤᱡᱩᱜᱚᱜᱼᱟ, ᱮᱱᱠᱷᱟᱱ ᱪᱮᱫ ᱱᱚᱣᱟ ᱨᱮ ᱟᱵᱚᱣᱟᱜ ᱠᱤᱪᱷᱩᱜᱟᱱ ᱯᱨᱚᱵᱷᱟᱵᱽ ᱯᱟᱲᱟᱜᱼᱟ? ᱱᱚᱣᱟ ᱠᱮᱴᱮᱜᱚᱨᱤ, ᱡᱟᱦᱟᱸ ᱡᱮ ᱟᱵᱚ ST category ᱨᱮ ᱢᱮᱱᱟᱜ ᱵᱚᱱᱟ, ᱱᱚᱰᱮ ᱠᱷᱚᱱ ᱠᱚ ᱥᱟᱦᱟ ᱫᱟᱲᱮᱭᱟᱵᱚᱱᱟ? ᱱᱚᱣᱟ ᱟᱹᱰᱤ ᱦᱚᱲᱟᱜ ᱠᱩᱠᱞᱤ ᱢᱮᱱᱟᱜᱼᱟ, ᱱᱚᱣᱟ ᱤᱫᱤ ᱠᱟᱛᱮ ᱠᱟᱹᱡ ᱞᱟᱹᱭ ᱧᱚᱜ ᱢᱮ᱾ ᱪᱚᱞᱚ ᱜᱳᱯᱤ ᱵᱟᱹᱵᱩ, ᱟᱹᱰᱤ ᱟᱹᱰᱤ ᱥᱟᱨᱦᱟᱣ, ᱟᱹᱰᱤ ᱵᱷᱟᱹᱜᱤ ᱱᱚᱣᱟ ᱫᱚ ᱠᱚᱥᱪᱮᱱ ᱠᱟᱱᱟ ᱥᱮ ᱠᱩᱠᱞᱤ ᱠᱟᱱᱟ᱾ ᱟᱹᱰᱤ ᱦᱚᱲᱟᱜ ᱱᱚᱣᱟ ᱫᱷᱟᱨᱚᱱᱟ ᱢᱮᱱᱟᱜᱼᱟ ᱡᱮ ᱟᱵᱚ ᱥᱟᱨᱱᱟ ᱦᱩᱭ ᱠᱟᱛᱮ ᱡᱩᱫᱤ ᱢᱟᱭᱱᱚᱨᱤᱴᱤ ᱨᱮᱭᱟᱜ ᱥᱴᱮᱴᱟᱥ ᱵᱚᱱ ᱧᱟᱢᱟ, ᱤᱱᱟᱹᱠᱷᱟᱱ ᱫᱚ ᱟᱵᱚ ST ᱦᱤᱥᱟᱹᱵ ᱛᱮ ᱡᱟᱦᱟᱸ ᱯᱷᱮᱥᱤᱞᱤᱴᱤ ᱵᱚᱱ ᱧᱟᱢᱟ, ᱡᱟᱦᱟᱸ ᱨᱤᱡᱟᱨᱵᱷᱮᱥᱚᱱ ᱧᱟᱢᱮᱜᱼᱟ, ᱚᱱᱟ ᱫᱚᱵᱚᱱ ᱧᱟᱢᱟ ᱪᱮ ᱵᱟᱵᱚᱱ ᱧᱟᱢᱟ? ᱟᱹᱰᱤ ᱵᱷᱟᱹᱜᱤ ᱠᱟᱛᱷᱟ ᱠᱟᱱᱟ᱾ ᱯᱨᱚᱛᱷᱚᱢ ᱱᱚᱣᱟᱧ ᱞᱟᱹᱭᱟ ᱡᱮ ᱨᱤᱞᱤᱡᱤᱭᱟᱥ ᱢᱟᱭᱱᱚᱨᱤᱴᱤ ᱫᱚ ᱚᱠᱚᱭ ᱠᱚ? ᱵᱟᱨ ᱨᱚᱠᱚᱢ ᱢᱟᱭᱱᱚᱨᱤᱴᱤ ᱠᱚ ᱢᱮᱱᱟᱜ ᱠᱚᱣᱟ᱾ ᱢᱤᱫᱴᱤᱡ ᱫᱚ ᱦᱩᱭᱱᱟ ᱨᱤᱞᱤᱡᱤᱭᱟᱥ ᱢᱟᱭᱱᱚᱨᱤᱴᱤ ᱟᱨ ᱢᱤᱫᱴᱤᱡ ᱫᱚ ᱦᱩᱭᱱᱟ ᱞᱤᱝᱜᱩᱭᱤᱥᱴᱤᱠ ᱢᱟᱭᱱᱚᱨᱤᱴᱤ᱾ ᱨᱤᱞᱤᱡᱤᱭᱟᱥ ᱢᱟᱭᱱᱚᱨᱤᱴᱤ ᱫᱚ ᱥᱮᱱᱴᱨᱟᱞ ᱜᱚᱵᱷᱚᱨᱱᱢᱮᱱᱴ ᱮ ᱮᱢᱟᱭ, ᱟᱨ ᱞᱤᱝᱜᱩᱭᱤᱥᱴᱤᱠ ᱢᱟᱭᱱᱚᱨᱤᱴᱤ ᱨᱮᱭᱟᱜ ᱫᱟᱨᱡᱟ ᱫᱚ ᱥᱴᱮᱴ ᱜᱚᱵᱷᱚᱨᱱᱢᱮᱱᱴ ᱮ ᱮᱢᱟᱭ ᱥᱮ ᱯᱚᱱᱚᱛ ᱥᱚᱨᱠᱟᱨ ᱮ ᱮᱢᱟᱭ᱾ ᱠᱟᱛᱷᱟ ᱱᱚᱰᱮ ᱨᱟᱠᱟᱵ ᱠᱟᱱᱟ, ᱟᱵᱚ ᱡᱩᱫᱤ ᱞᱤᱝᱜᱩᱭᱤᱥᱴᱤᱠ ᱢᱟᱭᱱᱚᱨᱤᱴᱤ ᱨᱮᱭᱟᱜ ᱫᱟᱨᱡᱟ ᱵᱚᱱ ᱧᱟᱢᱟ, ᱛᱚ ST facility ᱛᱟᱦᱮᱱ ᱛᱟᱵᱚᱱᱟ ᱪᱮ ᱵᱟᱭ ᱛᱟᱦᱮᱱ ᱛᱟᱵᱚᱱᱟ? ᱟᱵᱚ ᱡᱩᱫᱤ ᱥᱚᱝᱵᱤᱫᱷᱟᱱ ᱨᱮᱵᱚᱱ ᱧᱮᱞᱟ, ᱨᱤᱡᱟᱨᱵᱷᱮᱥᱚᱱ ᱫᱚ ᱫᱷᱚᱨᱚᱢ ᱨᱮ ᱟᱫᱷᱟᱨ ᱛᱮᱫᱚ ᱵᱟᱹᱱᱩᱜ ᱟᱹᱱᱤᱡ, ᱵᱚᱞᱠᱤ ᱵᱮᱠᱣᱟᱨᱰᱱᱮᱥ, ᱵᱮᱠᱣᱟᱨᱰ ᱢᱟᱱᱮ ᱪᱮᱫ ᱞᱮᱠᱟ, ᱥᱳᱥᱟᱞᱤ ᱟᱨ ᱤᱠᱳᱱᱚᱢᱤᱠᱟᱞᱤ ᱡᱟᱦᱟᱸᱭ ᱠᱚ ᱵᱮᱠᱣᱟᱨᱰ ᱟᱠᱟᱱᱟ, ᱡᱮ ᱥᱟᱨᱵᱷᱤᱥ ᱠᱚᱨᱮ ᱡᱟᱦᱟᱸᱭ ᱠᱚᱢ ᱠᱚ ᱢᱮᱱᱟᱜ ᱠᱚᱣᱟ, ᱚᱱᱟ ᱟᱫᱷᱟᱨ ᱛᱮᱜᱮ ᱨᱤᱡᱟᱨᱵᱷᱮᱥᱚᱱ ᱫᱚ ᱧᱟᱢᱚᱜ ᱠᱟᱱᱟ᱾ ᱱᱚᱣᱟ ᱫᱚ ᱵᱟᱝᱟ ᱡᱮ ᱟᱢ ᱚᱠᱟ ᱫᱷᱚᱨᱚᱢᱮᱢ ᱢᱟᱱᱟᱣᱮᱫᱼᱟ᱾ ᱩᱫᱟᱦᱚᱨᱚᱱ ᱠᱮ ᱛᱚᱨ ᱯᱟᱨ, ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱠᱷᱨᱤᱥᱪᱟᱱ ᱟᱠᱟᱱᱟ ᱠᱚ, ᱤᱱᱟᱹᱠᱷᱟᱱ ᱩᱱᱠᱩ ᱫᱚ ᱚᱱᱟ ᱟᱹᱫᱤᱵᱟᱹᱥᱤᱭᱟᱜ ᱯᱷᱮᱥᱤᱞᱤᱴᱤ ᱫᱚᱠᱚ ᱧᱟᱢᱮᱫᱼᱟ ᱪᱮ ᱵᱟᱠᱚ ᱧᱟᱢᱮᱫᱼᱟ? ᱧᱟᱢᱮᱫ ᱜᱮᱭᱟ ᱠᱚ᱾ ᱩᱱᱠᱩᱣᱟᱜ ᱯᱷᱮᱥᱤᱞᱤᱴᱤ ᱢᱟ ᱵᱟᱭ ᱪᱟᱵᱟ ᱟᱠᱟᱱᱟ᱾ ᱡᱩᱫᱤ ᱛᱮᱦᱮᱧ ᱠᱷᱨᱤᱥᱪᱟᱱᱤᱴᱤ ᱡᱟᱦᱟᱸ ᱢᱟᱭᱱᱚᱨᱤᱴᱤ ᱨᱮᱭᱟᱜ ᱫᱟᱨᱡᱟ ᱧᱟᱢ ᱟᱠᱟᱫ ᱟᱭ, ᱚᱱᱟ ᱫᱷᱚᱨᱚᱢ ᱡᱟᱦᱟᱸᱭ ᱠᱚ ᱢᱟᱱᱟᱣ, ᱤᱱᱟᱹᱠᱷᱟᱱ ᱢᱟ ᱩᱱᱠᱩ ᱱᱚᱣᱟ ST ᱨᱮᱭᱟᱜ ᱯᱷᱮᱥᱤᱞᱤᱴᱤ ᱢᱟ ᱵᱟᱝ ᱧᱟᱢ ᱫᱚᱨᱠᱟᱨ, ᱪᱟᱵᱟᱜ ᱫᱚᱨᱠᱟᱨ᱾ ᱤᱠᱷᱟᱹᱱ ᱵᱟᱝ ᱪᱟᱵᱟ ᱟᱠᱟᱱᱟ᱾ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱢᱮᱱᱟᱜ ᱠᱚᱣᱟ, ᱡᱟᱦᱟᱸᱭ ᱠᱚ ᱠᱷᱨᱤᱥᱪᱟᱱ ᱟᱠᱟᱱᱟ ᱠᱚ, ᱩᱱᱠᱩ ᱦᱚᱸ ᱟᱹᱫᱤᱵᱟᱹᱥᱤ ᱨᱮᱭᱟᱜ ᱯᱷᱮᱥᱤᱞᱤᱴᱤ ᱫᱚᱠᱚ ᱧᱟᱢᱮᱫᱼᱟ ᱠᱚ᱾ ᱥᱤᱠᱷᱤᱡᱚᱢ, ᱡᱟᱦᱟᱸ ᱠᱚ ᱢᱮᱛᱟᱜᱼᱟ ᱱᱩᱠᱩ ᱥᱟᱨᱫᱟᱨ ᱡᱤ ᱠᱚᱣᱟᱜ ᱡᱟᱦᱟᱸ ᱫᱷᱚᱨᱚᱢ, ᱯᱟᱧᱡᱟᱵᱤ᱾ ᱯᱟᱧᱡᱟᱵᱤ ᱠᱚᱣᱟᱜ, ᱩᱱᱠᱩ ᱦᱚᱸ ᱟᱹᱰᱤᱜᱟᱱ ᱦᱚᱲ ᱚᱱᱟ ᱵᱷᱤᱛᱤᱨ ᱠᱚᱨᱮ ᱦᱚᱸ ᱥᱤᱰᱩᱞ ᱠᱟᱥᱴ ᱟᱜ ᱫᱟᱨᱡᱟ ᱠᱚ ᱧᱟᱢ ᱟᱠᱟᱫᱼᱟ᱾ ᱤᱱᱟᱹᱠᱷᱟᱱ ᱩᱱᱠᱩ ᱫᱚ ᱢᱟᱭᱱᱚᱨᱤᱴᱤ ᱨᱮᱭᱟᱜ ᱫᱟᱨᱡᱟ ᱠᱚ ᱧᱟᱢ ᱟᱠᱟᱫᱼᱟ, ᱥᱤᱠᱠᱷᱤᱛᱚ᱾ ᱤᱱᱟᱹᱠᱷᱟᱱ ᱢᱟᱭᱱᱚᱨᱤᱴᱤ ᱫᱟᱨᱡᱟ ᱧᱟᱢ ᱛᱩᱞᱩᱡ ᱨᱮᱦᱚᱸ ᱚᱱᱟ ᱫᱷᱚᱨᱚᱢ ᱨᱮᱱ ᱦᱚᱲ ᱥᱤᱰᱩᱞ ᱠᱟᱥᱴ ᱟᱜ ᱯᱷᱮᱥᱤᱞᱤᱴᱤ ᱠᱚ ᱧᱟᱢᱮᱫᱼᱟ᱾ ᱡᱩᱫᱤ ᱢᱟᱭᱱᱚᱨᱤᱴᱤ ᱧᱟᱢ ᱞᱮᱠᱷᱟᱱ ᱪᱟᱵᱟ, ᱤᱱᱟᱹᱠᱷᱟᱱ ᱩᱱᱠᱩ ᱦᱚᱲ ᱪᱮᱫᱟᱜ ᱢᱟᱭᱱᱚᱨᱤᱴᱤ ᱤᱭᱟᱹ ᱦᱩᱭ ᱠᱟᱛᱮ ᱨᱮᱦᱚᱸ ᱥᱤᱰᱩᱞ ᱠᱟᱥᱴ ᱟᱜ ᱯᱷᱮᱥᱤᱞᱤᱴᱤ ᱠᱚ ᱧᱟᱢᱮᱫᱼᱟ ᱠᱚ? ᱢᱩᱥᱚᱞᱢᱟᱱ ᱠᱚ ᱡᱟᱦᱟᱸᱭ ᱡᱮ ᱤᱥᱞᱟᱢ ᱫᱷᱚᱨᱚᱢ ᱠᱚ ᱢᱟᱱᱟᱣᱮᱫᱼᱟ, ᱚᱱᱟ ᱨᱮᱦᱚᱸ ᱟᱹᱰᱤᱜᱟᱱ ᱱᱚᱝᱠᱟ ᱡᱟᱹᱛᱤ ᱢᱮᱱᱟᱜ ᱠᱚᱣᱟ ᱡᱟᱦᱟᱸᱭ ᱫᱚ ᱥᱤᱰᱩᱞ ᱠᱟᱥᱴ ᱟᱜ ᱯᱷᱮᱥᱤᱞᱤᱴᱤ ᱠᱚ ᱧᱟᱢᱮᱫᱼᱟ᱾ ᱡᱩᱫᱤ ᱩᱱᱤ ᱤᱥᱞᱟᱢ ᱫᱷᱚᱨᱚᱢᱮ ᱢᱟᱱᱟᱣᱮᱫᱼᱟ ᱟᱨ ᱤᱥᱞᱟᱢ ᱫᱷᱚᱨᱚᱢ ᱫᱚ ᱢᱟᱭᱱᱚᱨᱤᱴᱤ ᱥᱴᱮᱴᱟᱥ ᱮ ᱧᱟᱢ ᱟᱠᱟᱫᱼᱟ, ᱮᱱᱠᱷᱟᱱ ᱩᱱᱠᱩ ᱢᱟ ᱱᱚᱣᱟ ᱯᱷᱮᱥᱤᱞᱤᱴᱤ ᱵᱟᱝ ᱧᱟᱢ ᱫᱚᱨᱠᱟᱨ, ᱮᱱᱠᱷᱟᱱ ᱩᱱᱠᱩ ᱠᱚ ᱧᱟᱢᱮᱫᱼᱟ ᱠᱚ᱾ ᱛᱮᱦᱮᱧ ᱡᱩᱫᱤ ᱟᱵᱚ ᱥᱚᱝᱵᱤᱫᱷᱟᱱ ᱨᱮᱵᱚᱱ ᱧᱮᱞᱟ, ᱮᱱᱠᱷᱟᱱ ᱱᱚᱣᱟ ᱥᱴᱮᱴᱟᱥ ᱫᱚ ᱥᱤᱨᱯ ᱤᱠᱳᱱᱚᱢᱤᱠᱮᱞᱤ ᱮᱱᱰ ᱥᱳᱥᱟᱞᱤ ᱡᱟᱦᱟᱸᱭ ᱵᱮᱠᱣᱟᱨᱰ, ᱩᱱᱠᱩ ᱜᱮᱠᱚ ᱧᱟᱢᱟ᱾ ᱫᱷᱚᱨᱚᱢ ᱟᱫᱷᱟᱨ ᱛᱮᱫᱚ ᱵᱟᱠᱚ ᱧᱟᱢᱟ᱾ ᱫᱷᱚᱨᱚᱢ ᱟᱫᱷᱟᱨ ᱛᱮᱫᱚ ᱠᱳᱱᱳ ᱨᱤᱡᱟᱨᱵᱷᱮᱥᱚᱱ ᱜᱮ ᱧᱟᱢᱚᱜᱼᱟ, ᱵᱟᱹᱱᱩᱜ ᱟᱹᱱᱤᱡ᱾ ᱟᱨᱴᱤᱠᱮᱞ 16 ᱨᱮᱭᱟᱜ ᱥᱮᱠᱥᱚᱱ 4, ᱨᱤᱯᱤᱴ ᱤᱧ, ᱟᱨᱴᱤᱠᱮᱞ 16 ᱨᱮᱭᱟᱜ ᱥᱮᱠᱥᱚᱱ 4, "Nothing in this article shall prevent the state from making any provision for the reservation of appointments or post in favor of any backward class of citizen which, in the opinion of the state, is not adequately represented in the service under the state." ᱢᱟᱱᱮ ᱪᱮᱫ ᱮ ᱢᱮᱱᱮᱫᱼᱟ ᱱᱚᱰᱮ? ᱯᱳᱥᱴ ᱨᱮᱭᱟᱜ ᱨᱤᱡᱟᱨᱵᱷᱮᱥᱚᱱ ᱫᱚ ᱩᱱᱠᱩ ᱠᱚ ᱧᱟᱢᱟ ᱡᱟᱦᱟᱸ ᱵᱮᱠᱣᱟᱨᱰ ᱠᱞᱟᱥ, ᱡᱟᱦᱟᱸ ᱠᱤ ᱥᱟᱢᱟᱡᱤᱠ ᱛᱚᱨ ᱯᱟᱨ ᱥᱮ ᱤᱠᱳᱱᱚᱢᱤᱠ ᱛᱚᱨ ᱯᱟᱨ ᱛᱟᱭᱚᱢ ᱟᱠᱟᱱᱟ ᱠᱚ, ᱩᱱᱠᱩ ᱨᱤᱡᱟᱨᱵᱷᱮᱥᱚᱱ ᱠᱚ ᱧᱟᱢᱟ᱾ ᱚᱠᱟ ᱨᱮᱦᱚᱸ ᱫᱷᱟᱨᱢᱤᱠ ᱟᱫᱷᱟᱨ ᱛᱮᱫᱚ ᱨᱤᱡᱟᱨᱵᱷᱮᱥᱚᱱ ᱫᱚ ᱵᱟᱹᱱᱩᱜ ᱟᱹᱱᱤᱡ᱾ ᱚᱱᱟ ᱢᱮᱱᱛᱮ ᱛᱮᱦᱮᱧ ᱟᱵᱚ ᱡᱩᱫᱤ ᱢᱟᱭᱱᱚᱨᱤᱴᱤ ᱫᱟᱨᱡᱟ ᱵᱚᱱ ᱧᱟᱢᱟ, ᱟᱨ ᱱᱚᱣᱟ ᱡᱩᱫᱤ ᱰᱟᱣᱩᱴ ᱦᱩᱭᱩᱜ ᱠᱟᱱᱟ ᱡᱮ ᱵᱟᱝᱟ ᱟᱵᱚ ᱫᱚ ᱥᱤᱰᱩᱞ ᱴᱨᱟᱭᱤᱵᱥ ᱟᱜ ᱡᱟᱦᱟᱸ ᱥᱴᱮᱴᱟᱥ ᱚᱱᱟ ᱵᱟᱵᱚᱱ ᱧᱟᱢᱟ, ᱚᱱᱟ ᱫᱚ ᱵᱷᱩᱞ ᱠᱟᱱᱟ᱾ ᱢᱟᱭᱱᱚᱨᱤᱴᱤ ᱥᱴᱮᱴᱟᱥ ᱧᱟᱢ ᱠᱟᱛᱮ ᱨᱮᱦᱚᱸ ᱟᱵᱚ ᱫᱚ ᱥᱤᱰᱩᱞ ᱴᱨᱟᱭᱤᱵᱥ ᱨᱮ ᱡᱟᱦᱟᱸ ᱜᱮ ᱯᱷᱮᱥᱤᱞᱤᱴᱤ, ᱚᱱᱟ ᱫᱚ ᱞᱟᱹᱜᱩ ᱜᱮ ᱛᱟᱦᱮᱱᱟ᱾ ᱟᱨ ᱢᱤᱫᱴᱤᱡ ᱠᱩᱠᱞᱤ ᱢᱟᱹᱡᱷᱤ ᱵᱟᱵᱟ, ᱱᱚᱣᱟ ᱱᱟᱦᱟᱜ ᱱᱤᱛᱚᱜ ᱡᱚᱠᱷᱚᱱ ᱰᱤᱢᱟᱱᱰ ᱪᱟᱞᱟᱜ ᱠᱟᱱ ᱜᱮᱭᱟ, ᱛᱤᱱᱟᱹᱜ ᱜᱟᱱ ᱦᱚᱲ ᱫᱚ ᱱᱚᱣᱟ ᱠᱚ ᱰᱤᱢᱟᱱᱰ ᱮᱫᱟ, ᱡᱮ ᱟᱵᱚ ᱫᱚ ᱵᱷᱟᱨᱚᱛ ᱨᱮ ᱡᱟᱦᱟᱸ ᱜᱮ ᱟᱹᱫᱤᱵᱟᱹᱥᱤ ᱢᱮᱱᱟᱜ ᱵᱚᱱᱟ, ᱥᱟᱱᱟᱢ ᱦᱚᱲ ᱞᱟᱹᱜᱤᱫ ᱛᱮ ᱱᱚᱣᱟ ᱟᱹᱫᱤᱵᱟᱹᱥᱤ ᱫᱷᱚᱨᱢ ᱠᱚ ᱰᱤᱢᱟᱱᱰ ᱮᱜᱼᱟ᱾ ᱟᱫᱚ ᱪᱮᱫ ᱱᱚᱣᱟ ᱛᱤᱱᱟᱹᱜ ᱜᱟᱯᱟᱱ ᱠᱟᱱᱟ, ᱛᱤᱱᱟᱹᱜ ᱵᱟᱝ ᱜᱟᱯᱟᱱ ᱠᱟᱱᱟ, ᱱᱚᱣᱟ ᱵᱟᱵᱚᱫ ᱛᱮ ᱠᱟᱹᱡ ᱞᱟᱹᱭ ᱟᱵᱚᱱ ᱢᱮ᱾ ᱪᱚᱞᱚ, ᱟᱹᱰᱤ ᱟᱹᱰᱤ ᱥᱟᱨᱦᱟᱣ ᱜᱳᱯᱤ ᱵᱟᱹᱵᱩ᱾ ᱟᱹᱫᱤᱵᱟᱹᱥᱤ ᱟᱨ ᱥᱟᱨᱱᱟ ᱫᱚ ᱵᱟᱨᱭᱟ ᱡᱤᱱᱤᱥ ᱠᱟᱱᱟ᱾ ᱟᱹᱫᱤᱵᱟᱹᱥᱤ ᱫᱚᱠᱚ ᱚᱠᱚᱭ ᱠᱟᱱᱟ? ᱡᱟᱦᱟᱸᱭ ᱱᱚᱰᱮ ᱨᱮᱱ ᱟᱹᱫᱤ ᱵᱟᱥᱤᱱᱫᱟ, ᱵᱷᱟᱨᱚᱛ ᱨᱮᱱ ᱡᱟᱦᱟᱸ ᱡᱮᱛᱮ ᱠᱷᱚᱱᱟᱜ ᱢᱟᱲᱟᱝ ᱨᱮᱱ ᱵᱟᱥᱤᱱᱫᱟ, ᱩᱱᱠᱩ ᱫᱚᱠᱚ ᱟᱹᱫᱤᱵᱟᱹᱥᱤ ᱠᱟᱱᱟ᱾ ᱟᱹᱫᱤ ᱟᱨ ᱵᱟᱥᱤ᱾ ᱛᱮᱦᱮᱧ ᱫᱚ ᱟᱹᱫᱤᱵᱟᱹᱥᱤ ᱟᱹᱰᱤ ᱨᱚᱠᱚᱢ ᱡᱟᱹᱛ ᱢᱮᱱᱟᱜ ᱠᱚᱣᱟ, ᱟᱠᱚ ᱱᱤᱡᱮᱨ ᱱᱤᱡᱮᱨ ᱫᱷᱚᱨᱚᱢ ᱠᱚ ᱢᱟᱱᱟᱣᱟ᱾ ᱛᱮᱦᱮᱧ ᱡᱩᱫᱤ ᱟᱵᱚ ᱫᱚᱠᱠᱷᱤᱱ ᱵᱷᱟᱨᱚᱛ ᱵᱚᱱ ᱪᱟᱞᱟᱜᱼᱟ, ᱫᱚᱠᱠᱷᱤᱱ ᱵᱷᱟᱨᱚᱛ ᱨᱮᱦᱚᱸ ᱟᱹᱰᱤ ᱜᱟᱱ ᱟᱹᱫᱤᱵᱟᱹᱥᱤ ᱢᱮᱱᱟᱜ ᱠᱚᱣᱟ ᱡᱟᱦᱟᱸᱭ ᱫᱚ ᱥᱤᱰᱩᱞ ᱴᱨᱟᱭᱤᱵ ᱟᱜ ᱥᱴᱮᱴᱟᱥ ᱠᱚ ᱧᱟᱢ ᱟᱠᱟᱫᱼᱟ᱾ ᱡᱮᱛᱮ ᱯᱚᱱᱚᱛ ᱨᱮᱜᱮ ᱢᱮᱱᱟᱜ ᱠᱚᱣᱟ᱾ ᱮᱠᱷᱟᱱ ᱠᱳᱭ ᱡᱟᱹᱨᱩᱲ ᱫᱚ ᱵᱟᱝ ᱠᱟᱱᱟ ᱡᱮ ᱩᱱᱠᱩ ᱫᱚ ᱥᱟᱨᱱᱟ ᱫᱷᱚᱨᱚᱢ ᱜᱮᱠᱚ ᱢᱟᱱᱟᱣᱟ᱾ ᱟᱵᱚ ᱵᱚᱱ ᱪᱟᱞᱟᱜᱼᱟ ᱡᱩᱫᱤ ᱤᱥᱴᱟᱨᱱ ᱤᱱᱰᱤᱭᱟ ᱥᱮᱱ, ᱟᱥᱟᱢ, ᱢᱮᱜᱷᱟᱞᱚᱭ, ᱢᱤᱡᱳᱨᱟᱢ, ᱛᱨᱤᱯᱩᱨᱟ, ᱚᱱᱛᱮ ᱨᱮᱱ ᱦᱚᱲ ᱫᱚ ᱟᱠᱚᱣᱟᱜ ᱫᱷᱚᱨᱚᱢ ᱠᱚ ᱢᱟᱱᱟᱣᱟ, ᱟᱹᱰᱤ ᱜᱟᱱ ᱫᱚ ᱠᱷᱨᱤᱥᱪᱟᱱ ᱟᱠᱟᱱᱟ ᱠᱚ᱾ ᱤᱱᱟᱹᱠᱷᱟᱱ ᱫᱚ ᱟᱵᱚ ᱡᱩᱫᱤ ᱛᱮᱦᱮᱧ ᱵᱚᱱ ᱢᱮᱱᱟ ᱡᱮ ᱵᱟᱝᱟ, ᱡᱮᱛᱮ ᱟᱹᱫᱤᱵᱟᱹᱥᱤ ᱠᱚ ᱞᱟᱹᱜᱤᱫ ᱢᱤᱫᱴᱤᱡ ᱟᱹᱫᱤᱵᱟᱹᱥᱤ ᱫᱷᱚᱨᱚᱢ, ᱱᱚᱣᱟ ᱫᱚ ᱠᱟᱹᱴᱤᱡ ᱵᱷᱟᱹᱜᱤ ᱵᱟᱭ ᱜᱟᱯᱟᱱᱟ᱾ ᱟᱹᱫᱤᱵᱟᱹᱥᱤ ᱫᱚ ᱦᱩᱭᱱᱟ ᱠᱚ ᱱᱚᱰᱮ ᱨᱮᱱ ᱵᱟᱥᱤᱱᱫᱟ, ᱟᱨ ᱵᱷᱮᱜᱟᱨ ᱵᱷᱮᱜᱟᱨ ᱫᱷᱚᱨᱚᱢ ᱟᱨ ᱟᱨᱴᱤᱠᱮᱞ 25 ᱞᱮᱠᱟᱛᱮ ᱡᱮᱛᱚ ᱱᱤᱡᱮ ᱱᱤᱡᱮ ᱫᱷᱚᱨᱚᱢ ᱢᱟᱱᱟᱣ ᱨᱮᱭᱟᱜ ᱚᱫᱷᱤᱠᱟᱨ ᱢᱮᱱᱟᱜᱼᱟ᱾ ᱡᱟᱦᱟᱸᱭ ᱜᱮ ᱢᱤᱫᱴᱤᱡ ᱥᱟᱱᱛᱟᱲ, ᱱᱚᱣᱟ ᱟᱡᱟᱜ ᱫᱷᱟᱨᱢᱤᱠ ᱚᱫᱷᱤᱠᱟᱨ ᱠᱟᱱᱟ, ᱥᱟᱝᱵᱤᱫᱷᱟᱱᱤᱠ ᱚᱫᱷᱤᱠᱟᱨ ᱠᱟᱱᱟ ᱡᱮ ᱡᱟᱦᱟᱸᱭ ᱜᱮ ᱫᱷᱚᱨᱚᱢᱮ ᱢᱟᱱᱟᱣ ᱫᱟᱲᱮᱭᱟᱜᱼᱟᱭ᱾ ᱚᱱᱠᱟᱜᱮ ᱢᱤᱫᱴᱤᱡ ᱱᱟᱜᱟ, ᱡᱟᱦᱟᱸᱭ ᱫᱚ ᱥᱤᱰᱩᱞ ᱴᱨᱟᱭᱤᱵᱥ ᱠᱟᱱᱟᱭ, ᱩᱱᱤ ᱦᱚᱸ ᱟᱡᱟᱜ ᱤᱪᱪᱷᱟ ᱞᱮᱠᱟᱛᱮ ᱡᱟᱦᱟᱸᱭ ᱜᱮ ᱫᱷᱚᱨᱚᱢ ᱢᱟᱱᱟᱣ ᱫᱟᱲᱮᱭᱟᱜᱼᱟᱭ᱾ ᱚᱱᱟ ᱞᱮᱠᱟᱛᱮ ᱛᱮᱦᱮᱧ ᱟᱵᱚ ᱡᱩᱫᱤ ᱚᱱᱟ ᱯᱩᱨᱟᱹ ᱟᱹᱫᱤᱵᱟᱹᱥᱤ ᱠᱚ ᱞᱟᱹᱜᱤᱫ, ᱵᱷᱟᱨᱚᱛ ᱨᱮᱱ ᱟᱹᱫᱤᱵᱟᱹᱥᱤ ᱠᱚ ᱞᱟᱹᱜᱤᱫ ᱢᱤᱫᱴᱤᱡ ᱜᱮ ᱫᱷᱚᱨᱚᱢ, ᱟᱹᱫᱤᱵᱟᱹᱥᱤ ᱫᱷᱚᱨᱚᱢ, ᱚᱱᱟ ᱫᱚ ᱯᱨᱮᱠᱴᱤᱠᱮᱞᱤ ᱥᱚᱢᱵᱷᱚᱵ ᱫᱚ ᱵᱟᱝ ᱠᱟᱱᱟ᱾ ᱟᱨ ᱢᱚᱨᱟᱞᱤ ᱦᱚᱸ ᱱᱚᱣᱟ ᱫᱚ ᱩᱪᱤᱛ ᱫᱚ ᱵᱟᱝ ᱠᱟᱱᱟ᱾ ᱡᱮᱞᱮᱠᱟ ᱡᱩᱫᱤ ᱫᱚᱠᱠᱷᱤᱱ ᱵᱷᱟᱨᱚᱛ ᱨᱮᱱ ᱡᱟᱦᱟᱸᱭ ᱜᱮ ᱟᱹᱫᱤᱵᱟᱹᱥᱤ, ᱩᱱᱤ ᱪᱮᱫ ᱪᱚ ᱟᱡᱟᱜ ᱫᱷᱚᱨᱚᱢᱮ ᱢᱟᱱᱟᱣᱟ, ᱩᱱᱤ ᱡᱩᱫᱤ ᱢᱮᱛᱟᱭᱟ, "ᱵᱟᱝᱟ, ᱟᱢ ᱟᱹᱫᱤᱵᱟᱹᱥᱤ ᱫᱷᱚᱨᱚᱢ ᱢᱟᱱᱟᱣ ᱢᱮ", ᱩᱱᱤ ᱚᱱᱟ ᱫᱷᱚᱨᱚᱢᱮ ᱢᱟᱱᱟᱣᱟ, ᱩᱱᱤ ᱟᱡᱟᱜ ᱫᱷᱚᱨᱚᱢᱮ ᱢᱟᱱᱟᱣᱟᱭ᱾ ᱚᱱᱠᱟᱜᱮ ᱡᱟᱦᱟᱸᱭ ᱜᱮ ᱥᱟᱨᱱᱟ ᱫᱷᱚᱨᱚᱢ ᱠᱚ ᱢᱟᱱᱟᱣᱮᱫᱼᱟ ᱠᱚ, ᱩᱱᱠᱩ ᱡᱩᱫᱤᱢ ᱢᱮᱛᱟ ᱠᱚᱣᱟ ᱡᱮ, "ᱵᱟᱝᱟ, ᱱᱟᱜᱟᱞᱮᱱᱰ ᱨᱮ ᱱᱟᱜᱟ ᱠᱚ ᱡᱟᱦᱟᱸ ᱫᱷᱚᱨᱚᱢ ᱠᱚ ᱢᱟᱱᱟᱣᱟ, ᱚᱱᱟ ᱫᱷᱚᱨᱚᱢ ᱟᱢ ᱢᱟᱱᱟᱣ ᱢᱮ", ᱚᱱᱟ ᱠᱤ ᱜᱟᱱᱚᱜᱼᱟ? ᱚᱱᱠᱟ ᱫᱚ ᱵᱟᱝᱟ᱾ ᱥᱟᱨᱱᱟ ᱫᱷᱚᱨᱚᱢ ᱫᱚ ᱩᱱᱠᱩ ᱞᱟᱹᱜᱤᱫ ᱠᱟᱱᱟ ᱡᱟᱦᱟᱸᱭ ᱥᱟᱨᱱᱟ ᱫᱷᱚᱨᱚᱢ ᱠᱚ ᱢᱟᱱᱟᱣᱮᱫᱼᱟ, ᱟᱨ ᱡᱟᱦᱟᱸᱭ ᱟᱹᱫᱤᱵᱟᱹᱥᱤ ᱜᱮ ᱮᱴᱟᱜ ᱮᱴᱟᱜ ᱫᱷᱚᱨᱚᱢ, ᱟᱠᱚᱣᱟᱜ ᱡᱟᱦᱟᱸᱭ ᱫᱷᱚᱨᱚᱢ ᱢᱟᱱᱟᱣ ᱥᱟᱱᱟ, ᱩᱱᱠᱩ ᱠᱚ ᱢᱟᱱᱟᱣ ᱠᱚ᱾ ᱜᱚᱸᱰ ᱠᱚ ᱡᱩᱫᱤ ᱵᱚᱱ ᱢᱮᱛᱟ ᱠᱚᱣᱟ ᱡᱮ, "ᱵᱟᱝᱟ, ᱟᱢ ᱥᱟᱨᱱᱟ ᱫᱷᱚᱨᱚᱢ ᱢᱟᱱᱟᱣ ᱢᱮ", ᱛᱚ ᱛᱤᱱᱟᱹᱜ ᱡᱩᱛᱩᱜᱼᱟ, ᱛᱤᱱᱟᱹᱜ ᱵᱟᱭ ᱡᱩᱛᱩᱜᱼᱟ, ᱚᱱᱟ ᱫᱚ ᱜᱚᱸᱰ ᱠᱚᱠᱚ ᱩᱭᱦᱟᱹᱨᱟ᱾ ᱯᱟᱞᱮᱫ ᱤᱧᱟᱹᱜ ᱢᱚᱱᱮ ᱜᱚᱸᱰ ᱠᱚᱫᱚ ᱯᱟᱞᱮᱫ ᱱᱚᱣᱟ ᱥᱟᱨᱱᱟ ᱫᱷᱚᱨᱚᱢ ᱟᱠᱚᱣᱟᱜ ᱫᱷᱚᱨᱚᱢ ᱜᱮᱠᱚ ᱞᱟᱹᱭᱟ, ᱵᱟᱝ, ᱱᱚᱣᱟ ᱫᱚ ᱟᱞᱮ ᱱᱚᱣᱟ ᱫᱷᱚᱨᱚᱢ ᱞᱮ ᱢᱟᱱᱟᱣᱟ᱾ ᱚᱱᱟ ᱢᱮᱱᱛᱮ ᱥᱟᱨᱱᱟ ᱫᱷᱚᱨᱚᱢ ᱫᱚ ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱚ ᱞᱟᱹᱜᱤᱫ ᱵᱟᱝ ᱦᱩᱭ ᱫᱟᱲᱮᱭᱟᱜᱼᱟ᱾ ᱮᱠᱮᱱ ᱡᱟᱦᱟᱸᱭ ᱜᱮ ᱥᱟᱨᱱᱟ ᱫᱷᱚᱨᱚᱢ ᱠᱚ ᱢᱟᱱᱟᱣᱟ, ᱩᱱᱠᱩ ᱞᱟᱹᱜᱤᱫ ᱥᱟᱨᱱᱟ ᱫᱷᱚᱨᱚᱢ ᱦᱩᱭᱩᱜᱚᱜᱼᱟ᱾ ᱟᱨ ᱟᱵᱚ ᱡᱩᱫᱤ ᱵᱚᱱ ᱢᱮᱱᱟ ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱚ ᱢᱤᱫᱴᱤᱡ ᱜᱮ ᱫᱷᱚᱨᱚᱢ ᱠᱚ ᱢᱟᱱᱟᱣ ᱢᱟ, ᱱᱚᱣᱟ ᱫᱚ ᱯᱨᱮᱠᱴᱤᱠᱮᱞ ᱥᱚᱢᱵᱷᱚᱵ ᱫᱚ ᱵᱟᱝ ᱠᱟᱱᱟ᱾ ᱚᱱᱟ ᱢᱮᱱᱛᱮᱧ ᱢᱮᱱᱟ, ᱥᱟᱨᱱᱟ ᱫᱷᱚᱨᱚᱢ ᱡᱟᱦᱟᱸ ᱠᱳᱰ ᱦᱩᱭ ᱟᱠᱟᱱᱟ, ᱟᱵᱚ ᱞᱟᱹᱜᱤᱫ ᱟᱹᱰᱤ ᱵᱷᱟᱹᱜᱤ ᱦᱩᱭ ᱟᱠᱟᱱᱟ᱾ ᱟᱨ ᱦᱩᱭ ᱫᱟᱲᱮᱭᱟᱜᱼᱟ ᱯᱟᱪᱮᱫ ᱟᱥᱛᱮ ᱟᱥᱛᱮ ᱛᱮ ᱡᱟᱦᱟᱸ ᱮᱴᱟᱜ ᱫᱷᱚᱨᱚᱢ ᱠᱚ ᱢᱟᱱᱟᱣᱮᱫᱼᱟ, ᱢᱤᱫ ᱫᱤᱱ ᱦᱤᱞᱳᱜ ᱩᱱᱠᱩ ᱦᱚᱸ ᱱᱚᱣᱟ ᱥᱟᱨᱱᱟ ᱫᱷᱚᱨᱚᱢ ᱠᱚ ᱢᱟᱱᱟᱣ ᱫᱟᱲᱮᱭᱟᱜᱼᱟ᱾ ᱡᱮᱞᱮᱠᱟᱛᱮ ᱥᱟᱨᱱᱟ ᱫᱷᱚᱨᱚᱢ ᱢᱤᱫᱴᱤᱡ ᱥᱟᱝᱵᱤᱫᱷᱟᱱᱤᱠ ᱤᱠᱟᱭ ᱢᱤᱫ ᱫᱤᱱ ᱦᱩᱭᱩᱜᱚᱜᱼᱟ, ᱢᱤᱫ ᱫᱤᱱ ᱦᱤᱞᱳᱜ᱾ ᱟᱨ ᱥᱟᱨᱱᱟ ᱫᱷᱚᱨᱚᱢ ᱫᱚ ᱜᱚᱨᱢᱮᱱᱴᱟᱜ ᱢᱤᱫᱴᱤᱡ ᱨᱤᱠᱚᱜᱱᱤᱥᱚᱱ ᱮ ᱧᱟᱢ ᱟᱠᱟᱫᱼᱟᱭ᱾ ᱚᱱᱟ ᱱᱤᱥᱠᱨᱤᱭᱟᱹ ᱪᱮᱫ ᱛᱟᱦᱮᱱ ᱜᱮᱭᱟ? ᱥᱚᱝᱵᱤᱫᱷᱟᱱ ᱨᱮᱫᱚ ᱡᱟᱦᱟᱸ ᱜᱮ ᱨᱤᱡᱟᱨᱵᱷᱮᱥᱚᱱ ᱫᱚᱦᱚ ᱟᱠᱟᱱᱟ, ᱡᱮᱢᱚᱱ ᱟᱨᱴᱤᱠᱮᱞ 16 ᱨᱮᱭᱟᱜ ᱥᱮᱠᱥᱚᱱ 4 ᱞᱮᱠᱟᱛᱮ, ᱥᱤᱨᱯ ᱟᱨ ᱥᱤᱨᱯ ᱥᱳᱥᱟᱞ ᱵᱮᱠᱣᱟᱨᱰ, ᱤᱠᱳᱱᱚᱢᱤᱠᱟᱞᱤ ᱡᱟᱦᱟᱸ ᱵᱮᱠᱣᱟᱨᱰ, ᱩᱱᱠᱩ ᱜᱮ ᱨᱤᱡᱟᱨᱵᱷᱮᱥᱚᱱ ᱫᱚᱠᱚ ᱧᱟᱢᱟ, ᱫᱷᱚᱨᱚᱢ ᱠᱮ ᱟᱫᱷᱟᱨ ᱯᱟᱨ ᱱᱟᱦᱤ᱾ ᱛᱮᱦᱮᱧ ᱡᱩᱫᱤ ᱟᱵᱚᱣᱟᱜ ᱥᱟᱨᱱᱟ ᱫᱷᱚᱨᱚᱢ ᱦᱩᱭᱩᱜ ᱠᱟᱱᱟ, ᱟᱵᱚ ᱵᱚᱱ ᱢᱮᱱᱟ ᱟᱞᱮ ᱫᱚ ᱥᱟᱨᱱᱟ ᱫᱷᱚᱨᱚᱢ ᱨᱮᱱ ᱦᱚᱲ ᱠᱟᱱᱟᱞᱮ, ᱢᱮᱱᱠᱷᱟᱱ ᱨᱤᱡᱟᱨᱵᱷᱮᱥᱚᱱ ᱯᱷᱮᱥᱤᱞᱤᱴᱤ ᱫᱚ ᱵᱟᱭ ᱜᱟᱱᱚᱜ, ᱵᱟᱭ ᱪᱟᱵᱟᱜᱼᱟ᱾ ᱡᱟᱦᱟᱸ ᱞᱮᱠᱟ ᱩᱫᱟᱦᱚᱨᱚᱱ ᱠᱮ ᱛᱚᱨ ᱯᱚᱨ ᱢᱮᱱ ᱠᱮᱫ, ᱡᱟᱦᱟᱸᱭ ᱜᱮ ᱥᱟᱱᱛᱟᱲ ᱧᱮᱞᱮᱫ ᱜᱮᱭᱟᱵᱚᱱ ᱟᱹᱰᱤ ᱜᱟᱱ ᱠᱚ ᱠᱷᱨᱤᱥᱪᱟᱱ ᱟᱠᱟᱱᱟ ᱠᱚ, ᱩᱱᱠᱩ ᱢᱟ ᱥᱟᱨᱱᱟ ᱫᱷᱚᱨᱚᱢ ᱵᱟᱠᱚ ᱚᱞᱟ, ᱟᱠᱚ ᱫᱚᱠᱚ ᱚᱞ ᱜᱮᱭᱟ ᱠᱷᱨᱤᱥᱪᱟᱱ ᱜᱮ᱾ ᱤᱱᱟᱹᱠᱷᱟᱱ ᱩᱱᱠᱩ ᱯᱷᱮᱥᱤᱞᱤᱴᱤ ᱪᱟᱵᱟ ᱟᱠᱟᱱ ᱛᱟᱠᱚ, ᱩᱱᱠᱩ ᱢᱟ ᱮᱥᱴᱤ ᱨᱮᱭᱟᱜ ᱫᱟᱨᱟᱡᱟ ᱢᱟᱠᱚ ᱧᱟᱢᱮᱫ ᱜᱮᱫᱚ, ᱵᱟᱱᱟᱨ ᱯᱷᱮᱥᱤᱞᱤᱴᱤ ᱠᱚ ᱧᱟᱢᱮᱫᱼᱟ᱾ ᱮᱥᱴᱤ ᱨᱮᱭᱟᱜ ᱯᱷᱮᱥᱤᱞᱤᱴᱤ ᱠᱚ ᱧᱟᱢᱮᱫᱼᱟ ᱟᱨ ᱢᱟᱭᱱᱚᱨᱤᱴᱤ ᱨᱮ ᱡᱟᱦᱟᱸ ᱥᱴᱮᱴᱟᱥ ᱨᱮ ᱡᱟᱦᱟᱸ ᱯᱷᱮᱥᱤᱞᱤᱴᱤ, ᱚᱱᱟ ᱦᱚᱸᱠᱚ ᱧᱟᱢᱮᱫ ᱜᱮᱭᱟ᱾ ᱚᱱᱠᱟ ᱜᱮ ᱟᱵᱚ ᱦᱚᱸ ᱡᱩᱫᱤ ᱥᱟᱨᱱᱟ ᱫᱷᱚᱨᱚᱢ ᱠᱳᱰ ᱵᱚᱱ ᱧᱟᱢᱮᱫᱼᱟ, ᱵᱟᱱᱟᱨ ᱯᱷᱮᱥᱤᱞᱤᱴᱤ ᱵᱚᱱ ᱧᱟᱢᱟ᱾ ᱥᱤᱰᱩᱞ ᱴᱨᱟᱭᱤᱵᱽ ᱥᱮᱫ ᱡᱟᱦᱟᱸ ᱯᱷᱮᱥᱤᱞᱤᱴᱤ, ᱚᱱᱟ ᱢᱟᱵᱚᱱ ᱧᱟᱢ ᱜᱮᱭᱟ, ᱥᱟᱶᱛᱮ ᱥᱟᱨᱱᱟ ᱫᱷᱚᱨᱚᱢ ᱞᱮᱠᱟᱛᱮ ᱟᱵᱚ ᱨᱤᱞᱤᱡᱤᱭᱟᱥ ᱢᱟᱭᱱᱚᱨᱤᱴᱤ ᱨᱮ ᱡᱟᱦᱟᱸ ᱯᱷᱮᱥᱤᱞᱤᱴᱤ, ᱚᱱᱟ ᱦᱚᱸᱵᱚᱱ ᱧᱟᱢᱟ᱾ ᱚᱱᱟ ᱢᱮᱱᱛᱮ ᱱᱚᱜᱼᱚ ᱡᱟᱦᱟᱸ ᱵᱚᱛᱚᱨ ᱢᱮᱱᱟᱜᱼᱟ ᱡᱮ ᱵᱟᱝᱟ ᱢᱟᱭᱱᱚᱨᱤᱴᱤ ᱨᱮᱭᱟᱜ ᱥᱴᱮᱴᱟᱥ ᱡᱩᱫᱤ ᱵᱚᱱ ᱧᱟᱢᱟ, ᱟᱵᱚᱣᱟᱜ ᱥᱤᱰᱩᱞ ᱴᱨᱟᱭᱤᱵᱽ ᱨᱮ ᱡᱟᱦᱟᱸ ᱥᱴᱮᱴᱟᱥ, ᱚᱱᱟ ᱪᱟᱵᱟᱜ ᱛᱟᱵᱚᱱᱟ, ᱱᱚᱣᱟ ᱫᱚ ᱵᱷᱩᱞ ᱠᱟᱱᱟ ᱟᱨ ᱵᱟᱭ ᱪᱟᱵᱟᱜᱼᱟ᱾ ᱱᱤᱭᱟᱹ ᱯᱟᱹᱛᱭᱟᱹᱣ ᱫᱚᱦᱚᱭ ᱛᱟᱵᱚᱱ ᱯᱮ᱾ ᱟᱨ ᱱᱚᱣᱟ ᱦᱚᱸ, ᱱᱚᱝᱠᱟ ᱦᱚᱸ ᱠᱟᱛᱷᱟ ᱡᱟᱦᱟᱸ ᱞᱮᱠᱟ ᱱᱚᱣᱟ ᱵᱟᱰᱟᱭᱚᱜ ᱠᱟᱱᱟ, ᱱᱚᱣᱟ ᱥᱚᱝᱵᱤᱫᱷᱟᱱ ᱨᱮ ᱡᱟᱦᱟᱸ ᱞᱮᱠᱟ ᱢᱮᱱᱟᱜᱼᱟ ᱡᱮ ᱵᱷᱟᱨᱚᱛ ᱨᱮ ᱡᱟᱦᱟᱸᱭ ᱜᱮ, ᱡᱟᱦᱟᱸ ᱡᱟᱹᱛᱤ ᱜᱮ, ᱡᱟᱦᱟᱸ ᱫᱷᱚᱨᱚᱢᱮ ᱢᱟᱱᱟᱣ ᱫᱟᱲᱮᱭᱟᱜᱼᱟ᱾ ᱠᱟᱛᱷᱟ ᱨᱮ ᱤᱧ ᱢᱮᱱᱮᱫᱼᱟ, ᱡᱩᱫᱤ ᱱᱤᱛᱚᱜ ᱟᱵᱚ ᱱᱚᱰᱮ ᱡᱷᱟᱲᱠᱷᱚᱸᱰ ᱨᱮ ᱱᱩᱠᱩ ᱢᱟᱦᱛᱚ ᱠᱚ, ᱛᱮᱦᱮᱧ ᱱᱩᱠᱩ ᱫᱚ ᱳᱵᱤᱥᱤ ᱨᱮᱠᱚ ᱞᱮᱠᱷᱟ ᱟᱠᱟᱱᱟ, ᱡᱩᱫᱤ ᱦᱩᱭ ᱫᱟᱲᱮᱭᱟᱜᱼᱟ ᱛᱮᱦᱮᱧ ᱡᱩᱫᱤ ᱟᱠᱚ ᱵᱚᱦᱩ ᱥᱚᱝᱠᱷᱭᱟᱠ ᱨᱮ ᱛᱮᱦᱮᱧ ᱥᱟᱨᱱᱟ ᱫᱷᱚᱨᱚᱢ ᱠᱚ ᱢᱟᱱᱟᱣᱟ, ᱮᱱᱠᱷᱟᱱ ᱪᱮᱫ ᱱᱩᱠᱩ ST category ᱨᱮᱠᱚ ᱦᱤᱡᱩᱜᱼᱟ? ᱦᱮᱡ ᱫᱟᱲᱮᱭᱟᱜᱼᱟ ᱠᱚ? ᱡᱩᱫᱤ ᱵᱚᱦᱩᱛᱟᱭᱟᱛ ᱢᱟᱛᱨᱟ ᱨᱮ ᱡᱩᱫᱤ ᱥᱟᱨᱱᱟ ᱫᱷᱚᱨᱚᱢ ᱠᱚ ᱢᱟᱱᱟᱣᱟ ᱟᱨ ᱵᱟᱛᱟᱣᱟ, ᱮᱱᱠᱷᱟᱱ ᱪᱮᱫ ᱱᱩᱠᱩ ST category ᱠᱚ ᱧᱟᱢ ᱫᱟᱲᱮᱭᱟᱜᱼᱟ? ᱦᱩᱭ ᱫᱟᱲᱮᱭᱟᱜᱼᱟ ᱠᱚ? ᱪᱚᱞᱚ ᱜᱚᱯᱮ ᱵᱟᱹᱵᱩ, ᱟᱹᱰᱤ ᱵᱷᱟᱹᱜᱤ ᱠᱩᱠᱞᱤ᱾ ᱮᱱᱟᱝ ᱨᱤᱧ ᱞᱟᱹᱭ ᱠᱮᱫ ᱞᱮᱠᱟ, ᱵᱷᱟᱨᱚᱛ ᱨᱮᱭᱟᱜ ᱥᱚᱝᱵᱤᱫᱷᱟᱱ ᱫᱚ ᱫᱷᱚᱨᱚᱢ ᱟᱫᱷᱟᱨ ᱛᱮᱫᱚ ST ᱪᱮ SC ᱨᱮ ᱫᱟᱨᱡᱟ ᱫᱚ ᱵᱟᱭ ᱮᱢᱟ ᱠᱚᱣᱟ᱾ ᱩᱱᱤᱭᱟᱜ ᱥᱳᱥᱟᱞ ᱠᱚᱱᱰᱤᱥᱚᱱ ᱪᱮᱫ ᱠᱟᱱ ᱛᱟᱭᱟ? ᱡᱟᱦᱟᱸᱭ ᱡᱟᱹᱛᱤ ᱜᱮ ᱥᱤᱰᱩᱞ ᱴᱨᱟᱭᱤᱵᱥ ᱟᱜ ᱡᱟᱦᱟᱸ ᱡᱟᱦᱟᱸ ᱫᱚᱨᱠᱟᱨᱚᱜᱼᱟ ᱢᱤᱫᱴᱤᱡ ᱥᱤᱰᱩᱞ ᱴᱨᱟᱭᱤᱵᱥ ᱞᱮᱠᱷᱟ ᱞᱟᱹᱜᱤᱫ, ᱚᱱᱟ ᱡᱩᱫᱤ ᱯᱷᱩᱞᱯᱷᱤᱞᱟᱭ, ᱚᱱᱟ ᱠᱨᱟᱭᱴᱮᱨᱤᱭᱟ ᱡᱩᱫᱤ ᱯᱩᱨᱟᱹᱣᱟᱭ, ᱤᱱᱟᱹ ᱠᱷᱟᱱ ᱜᱮ ᱩᱱᱤ ᱫᱚ ᱥᱤᱰᱩᱞ ᱴᱨᱟᱭᱤᱵ ᱨᱮ ᱥᱴᱮᱴᱟᱥ ᱮ ᱧᱟᱢᱟ᱾ ᱡᱟᱦᱟᱸ ᱫᱷᱚᱨᱚᱢ ᱨᱤᱱᱤᱡ ᱦᱩᱭᱩᱜ, ᱪᱟᱦᱮ ᱦᱤᱱᱫᱩ ᱨᱤᱱᱤᱡ ᱦᱩᱭᱩᱜ, ᱪᱟᱦᱮ ᱢᱩᱥᱞᱢᱟᱱ ᱨᱤᱱᱤᱡ ᱦᱩᱭᱩᱜ, ᱪᱟᱦᱮ ᱥᱤᱠᱷᱤᱡᱚᱢ ᱨᱤᱱᱤᱡ ᱦᱩᱭᱩᱜ, ᱪᱟᱦᱮ ᱠᱨᱤᱥᱪᱟᱱᱤᱴᱤ ᱨᱤᱱᱤᱡ ᱦᱩᱭᱩᱜ, ᱫᱷᱚᱨᱚᱢ ᱯᱚᱨᱤᱵᱚᱨᱛᱚᱱ ᱞᱮᱠᱷᱟᱱ ᱜᱮ ST ᱨᱮᱭᱟᱜ ᱫᱟᱨᱡᱟ ᱧᱟᱢᱚᱜᱼᱟ, ᱱᱚᱣᱟ ᱫᱷᱟᱨᱚᱱᱟ ᱫᱚ ᱵᱷᱩᱞ ᱠᱟᱱᱟ᱾ ᱛᱮᱦᱮᱧ ᱥᱚᱝᱵᱤᱫᱷᱟᱱ ᱨᱮ ᱢᱮᱱᱟᱜᱼᱟ ᱡᱮ ᱟᱨᱴᱤᱠᱮᱞ 25 ᱞᱮᱠᱟᱛᱮ ᱡᱮᱛᱮ ᱫᱷᱚᱨᱚᱢ, ᱡᱟᱦᱟᱸ ᱫᱷᱚᱨᱚᱢ ᱜᱮ ᱟᱢ ᱫᱚᱢ ᱢᱟᱱᱟᱣ ᱫᱟᱲᱮᱭᱟᱜᱼᱟ᱾ ᱱᱚᱣᱟ ᱫᱚ ᱥᱮᱠᱩᱞᱟᱨ ᱥᱴᱮᱴ ᱠᱟᱱᱟ᱾ ᱯᱨᱤᱭᱟᱢᱵᱚᱞ ᱨᱮ ᱡᱟᱦᱟᱸ ᱞᱮᱠᱟ ᱢᱮᱱᱟᱜᱼᱟ, ᱡᱮᱢᱚᱱ ᱯᱨᱤᱭᱟᱢᱵᱚᱞ ᱨᱮ ᱪᱮᱫ ᱢᱮᱱᱟᱜᱼᱟ? We the people of India, having solemnly resolved to constitute India into a sovereign, socialist, secular, democratic republic. ᱱᱚᱰᱮ ᱢᱮᱱᱟᱜᱼᱟ ᱥᱮᱠᱩᱞᱟᱨ ᱰᱮᱢᱳᱠᱨᱮᱴᱤᱠ ᱨᱤᱯᱟᱵᱽᱞᱤᱠ ᱠᱟᱱᱟ ᱵᱷᱟᱨᱚᱛ᱾ ᱚᱱᱟ ᱞᱮᱠᱟᱛᱮ ᱡᱟᱦᱟᱸᱭ ᱜᱮ ᱡᱟᱦᱟᱸᱭ ᱫᱷᱚᱨᱚᱢ ᱢᱟᱱᱟᱣ ᱫᱟᱲᱮᱭᱟᱜᱼᱟ᱾ ᱛᱮᱦᱮᱧ ᱡᱩᱫᱤ ᱢᱤᱫᱴᱤᱡ ᱡᱟᱹᱛᱤ ᱥᱤᱰᱩᱞ ᱴᱨᱟᱭᱤᱵ ᱟᱜ ᱥᱴᱮᱴᱟᱥ ᱮ ᱧᱟᱢ ᱠᱮᱜᱼᱟᱭ, ᱟᱨ ᱥᱤᱰᱩᱞ ᱴᱨᱟᱭᱤᱵ ᱟᱜ ᱥᱴᱮᱴᱟᱥ ᱧᱟᱢ ᱠᱷᱟᱹᱛᱤᱨ ᱡᱩᱫᱤ ᱩᱱᱤ ᱮᱴᱟᱜ ᱫᱷᱚᱨᱚᱢ ᱢᱟᱱᱟᱣ ᱞᱟᱹᱜᱤᱫ ᱟᱢᱮᱢ ᱢᱟᱱᱟᱭᱮᱭᱟ, ᱤᱱᱟᱹᱠᱷᱟᱱ ᱯᱷᱟᱱᱰᱟᱢᱮᱱᱴᱟᱞ ᱨᱟᱭᱤᱴ ᱡᱟᱦᱟᱸ ᱢᱮᱱᱟᱜᱼᱟ ᱟᱨᱴᱤᱠᱮᱞ 25 ᱨᱮ, ᱚᱱᱟ ᱨᱮᱭᱟᱜ ᱩᱞᱞᱚᱝᱜᱷᱚᱱ ᱦᱩᱭᱩᱜᱚᱜᱼᱟ᱾ ᱪᱤᱠᱟᱹᱛᱮ? ᱤᱧ ᱫᱚ ᱡᱟᱦᱟᱸ ᱫᱷᱚᱨᱚᱢ ᱜᱤᱧ ᱢᱟᱱᱟᱣ ᱫᱟᱲᱮᱭᱟᱜᱼᱟ, ᱤᱧ ᱫᱚ ST ᱠᱟᱹᱱᱟᱹᱧ, ᱥᱤᱰᱩᱞ ᱴᱨᱟᱭᱤᱵᱥ ᱠᱟᱹᱱᱟᱹᱧ, ᱮᱱᱠᱷᱟᱱ ᱡᱟᱦᱟᱸ ᱫᱷᱚᱨᱚᱢ ᱜᱮ ᱤᱧ ᱢᱟᱱᱟᱣ ᱫᱟᱲᱮᱭᱟᱜᱼᱟ, ᱚᱱᱟ ᱫᱚ ᱟᱢ ᱵᱟᱢ ᱢᱟᱱᱟᱣ ᱫᱟᱲᱮᱭᱟᱹᱧᱟ᱾ ᱚᱱᱟ ᱞᱮᱠᱟᱛᱮ ᱛᱮᱦᱮᱧ ᱡᱩᱫᱤ ᱡᱟᱦᱟᱸᱭ ᱠᱚᱜᱮ ᱦᱩᱭᱩᱜ, ᱡᱟᱦᱟᱸᱭ ᱱᱤᱛᱚᱜ ST ᱟᱜ ᱥᱴᱮᱴᱟᱥ ᱵᱟᱠᱚ ᱧᱟᱢ ᱟᱠᱟᱫᱼᱟ, ᱩᱱᱠᱩ ᱡᱩᱫᱤ ᱥᱟᱨᱱᱟ ᱫᱷᱚᱨᱚᱢ ᱠᱚ ᱢᱟᱱᱟᱣᱮᱫᱼᱟ ᱠᱚ, ᱱᱚᱣᱟ ᱢᱟᱱᱮ ᱫᱚ ᱵᱟᱝ ᱠᱟᱱᱟ ᱡᱮ ᱥᱟᱨᱱᱟ ᱫᱷᱚᱨᱚᱢ ᱟᱢ ᱢᱟᱱᱟᱣ ᱞᱮᱠᱷᱟᱱ ᱜᱮ ᱟᱢ ST ᱨᱮᱭᱟᱜ ᱫᱟᱨᱡᱟᱢ ᱧᱟᱢᱟ, ᱠᱳᱭ ᱡᱟᱹᱨᱩᱲ ᱫᱚ ᱵᱟᱝ ᱠᱟᱱᱟ᱾ ᱱᱚᱝᱠᱟ ᱦᱩᱭ ᱫᱟᱲᱮᱭᱟᱜᱼᱟ ᱡᱮ ᱟᱹᱰᱤᱜᱟᱱ ᱦᱤᱱᱫᱩ ᱠᱚ ᱧᱮᱞ ᱟᱠᱚ ᱥᱟᱨᱱᱟ ᱫᱷᱚᱨᱚᱢ ᱨᱮᱭᱟᱜ ᱡᱟᱦᱟᱸ ᱯᱨᱚᱵᱷᱤᱡᱚᱱ ᱥᱮ ᱚᱸᱰᱮ ᱡᱟᱦᱟᱸ ᱫᱷᱚᱨᱚᱢ ᱨᱮᱱᱟᱜ ᱱᱤᱭᱚᱢ ᱠᱚ ᱟᱹᱰᱤ ᱵᱮᱥᱟ, ᱩᱱᱠᱩ ᱥᱟᱨᱱᱟ ᱫᱷᱚᱨᱚᱢ ᱠᱚ ᱢᱟᱱᱟᱣ ᱫᱟᱲᱮᱭᱟᱜᱼᱟ᱾ ᱞᱮᱠᱤᱱ ᱱᱚᱣᱟ ᱢᱟᱱᱮ ᱫᱚ ᱵᱟᱝ ᱠᱟᱱᱟ ᱡᱮ ᱩᱱᱠᱩ ᱥᱤᱰᱩᱞ ᱴᱨᱟᱭᱤᱵᱽ ᱥᱴᱮᱴᱟᱥ ᱠᱚ ᱧᱟᱢᱟ᱾ ᱚᱱᱠᱟᱜᱮ ᱡᱟᱦᱟᱸᱭ ᱜᱮ ᱡᱟᱹᱛᱤ ᱥᱟᱨᱱᱟ ᱫᱷᱚᱨᱚᱢ ᱢᱟᱱᱟᱣ ᱠᱮᱜᱼᱟ, ᱢᱟᱱᱮ ᱜᱮ ᱩᱱᱤ ᱥᱤᱰᱩᱞ ᱴᱨᱟᱭᱤᱵᱽ ᱥᱴᱮᱴᱟᱥ ᱧᱟᱢᱟ, ᱚᱱᱟ ᱠᱟᱛᱷᱟ ᱫᱚ ᱵᱟᱝ ᱠᱟᱱᱟ᱾ ᱚᱱᱟ ᱡᱟᱹᱛᱤ ᱥᱤᱰᱩᱞ ᱴᱨᱟᱭᱤᱵᱽ ᱵᱮᱱᱟᱜ ᱞᱟᱹᱜᱤᱫ ᱥᱮ ᱥᱤᱰᱩᱞ ᱴᱨᱟᱭᱤᱵᱽ ᱥᱟᱶ ᱢᱟᱱᱱᱚᱛᱟ ᱧᱟᱢ ᱞᱟᱹᱜᱤᱫ ᱡᱟᱦᱟᱸ ᱱᱟᱠᱤ ᱵᱷᱟᱨᱚᱛ ᱨᱮᱭᱟᱜ ᱥᱚᱝᱵᱤᱫᱷᱟᱱ ᱨᱮ 366 ᱯᱮᱨᱟᱜᱨᱟᱯᱷ 25 ᱨᱮ ᱢᱮᱱᱟᱜᱼᱟ, ᱚᱱᱟ ᱠᱨᱟᱭᱴᱮᱨᱤᱭᱟ ᱡᱩᱫᱤ ᱯᱷᱩᱞᱯᱷᱤᱞᱟᱭ, ᱮᱸᱰᱮᱠᱷᱟᱱ ᱩᱱᱤ ᱜᱮ ᱥᱤᱰᱩᱞ ᱴᱨᱟᱭᱤᱵᱽ ᱨᱮᱭᱟᱜ ᱥᱴᱮᱴᱟᱥ ᱫᱚ ᱧᱟᱢᱟᱭ, ᱱᱟ ᱠᱤ ᱥᱟᱨᱱᱟ ᱫᱷᱚᱨᱚᱢ ᱢᱟᱱᱟᱣ ᱞᱮᱠᱷᱟᱱ᱾ ᱟᱪᱪᱷᱟ, ᱱᱚᱝᱠᱟ ᱦᱚᱸ ᱛᱟᱞᱟᱨᱮ ᱟᱸᱡᱚᱢ ᱞᱮᱫ ᱜᱮᱭᱟ ᱵᱚᱱ, ᱥᱮ ᱱᱤᱛ ᱦᱚᱸᱵᱚᱱ ᱵᱟᱲᱟᱭ ᱠᱟᱱ ᱜᱮᱭᱟ, ᱡᱟᱦᱟᱸ ᱞᱮᱠᱟ ᱱᱚᱰᱮ ᱡᱷᱟᱲᱠᱷᱚᱸᱰ ᱨᱮ ᱛᱟᱢᱰᱤᱭᱟ ᱡᱟᱦᱟᱸᱭ ᱵᱚᱱ ᱢᱮᱛᱟ ᱠᱚ ᱠᱟᱱᱟ, ᱦᱤᱱᱫᱤ ᱛᱮᱫᱚ ᱛᱟᱢᱟᱲᱤᱭᱟ ᱡᱟᱹᱛᱤ ᱠᱚ ᱢᱮᱛᱟ ᱠᱚᱣᱟ, ᱩᱱᱠᱩ ᱱᱚᱣᱟ ST category status ᱠᱷᱚᱱᱟᱜ ᱠᱚ ᱥᱟᱦᱟ ᱠᱮᱫ ᱠᱚᱣᱟ᱾ ᱠᱟᱨᱚᱱ ᱫᱚ ᱪᱮᱫ ᱠᱟᱱᱟ ᱱᱚᱣᱟ ᱫᱚ? ᱪᱚᱞᱚ ᱜᱚᱯᱤ ᱵᱟᱹᱵᱩ, ᱠᱟᱹᱴᱤᱡ ᱤᱠᱟᱹᱧ ᱠᱷᱚᱡᱚᱜᱼᱟ᱾ ᱦᱳᱭ᱾ ᱱᱚᱣᱟ ᱤᱫᱤ ᱠᱟᱛᱮ ᱫᱚ ᱡᱟᱦᱟᱱᱟᱜ ᱴᱟᱴᱠᱟ ᱢᱮᱱ ᱫᱚ ᱦᱟᱸᱜ ᱵᱟᱹᱧ ᱫᱟᱲᱮᱭᱟᱜ ᱠᱟᱱᱟ, ᱠᱟᱹᱴᱤᱡ ᱰᱮᱯᱛᱷ ᱥᱟᱺᱦᱤᱡ ᱥᱴᱟᱰᱤ ᱠᱟᱛᱮ ᱜᱤᱧ ᱢᱮᱱ ᱫᱟᱲᱮᱭᱟᱜᱼᱟ ᱱᱚᱣᱟ ᱫᱚ᱾ ᱳᱭ ᱠᱩᱠᱞᱤ ᱫᱚ ᱱᱟᱦᱟᱜ ᱱᱚᱣᱟ ᱠᱟᱱᱟ ᱡᱮ ᱢᱤᱫᱴᱤᱡ ᱡᱟᱦᱟᱸ ᱜᱮ ST category ᱧᱟᱢ ᱟᱠᱟᱫᱟᱭ, ᱡᱩᱫᱤ ᱩᱱᱤ ᱚᱸᱰᱮ ᱠᱷᱚᱱᱟᱜ ᱛᱤᱱᱨᱮ ᱚᱸᱰᱮ ᱠᱷᱚᱱᱟᱜ ᱫᱚᱠᱚ ᱥᱟᱦᱟ ᱫᱟᱲᱮᱭᱟᱭᱟ? ᱟᱪᱪᱷᱟ᱾ ᱠᱩᱠᱞᱤ ᱫᱚ ᱱᱟᱦᱟᱜ ᱱᱚᱣᱟ ᱠᱟᱱᱟ᱾ ᱟᱪᱪᱷᱟ᱾ ᱵᱤᱥᱮᱥ ᱢᱟᱱᱮ ᱡᱟᱹᱛᱤ ᱫᱚ ᱱᱟᱦᱟᱜ ᱵᱟᱵᱚᱱ ᱴᱟᱨᱜᱮᱴ ᱮᱜᱼᱟ᱾ ᱦᱚᱸ, ᱟᱹᱰᱤ ᱵᱷᱟᱹᱜᱤ ᱠᱟᱛᱷᱟ ᱠᱟᱱᱟ᱾ ᱠᱟᱛᱷᱟ ᱫᱚ ᱱᱚᱝᱠᱟ ᱠᱟᱱᱟ ᱡᱮ ᱵᱷᱟᱨᱚᱛ ᱨᱮᱭᱟᱜ ᱥᱚᱝᱵᱤᱫᱷᱟᱱ ᱨᱮ ᱟᱨᱴᱤᱠᱮᱞ 366 ᱨᱮᱭᱟᱜ 25 ᱡᱩᱫᱤ ᱵᱚᱱ ᱧᱮᱞᱟ, ᱟᱨ ᱟᱨᱴᱤᱠᱮᱞ 342, ᱟᱨᱴᱤᱠᱮᱞ 342 ᱥᱤᱰᱩᱞ ᱴᱨᱟᱭᱤᱵᱥ, ᱵᱷᱟᱨᱚᱛ ᱨᱮᱭᱟᱜ ᱥᱚᱝᱵᱤᱫᱷᱟᱱ ᱪᱮᱫ ᱮ ᱞᱟᱹᱭ ᱮᱫᱟ? The President may, with respect to any state or union territory, and there where it is a state, after consultation with the governor thereof by public notification, specify the tribes or tribal communities or parts of or groups within tribes or tribal communities which shall, for the purpose of this Constitution, be deemed to be Scheduled Tribes in relation to that state or union territory, as the case may be. ᱢᱟᱱᱮ ᱨᱟᱥᱴᱨᱚᱯᱚᱛᱤ ᱜᱚᱵᱷᱚᱨᱱᱚᱨ ᱥᱟᱞᱟᱜ ᱥᱟᱞᱟᱦ ᱢᱚᱥᱵᱟᱨᱟ ᱠᱟᱛᱮ ᱥᱤᱰᱩᱞ ᱴᱨᱟᱭᱤᱵ ᱠᱚᱭ ᱪᱤᱱᱦᱤᱛ ᱠᱚᱣᱟ, ᱥᱮ ᱡᱟᱦᱟᱸᱭ ᱜᱮ ᱥᱤᱰᱩᱞ ᱴᱨᱟᱭᱤᱵ ᱢᱮᱱᱟᱜ ᱠᱚᱣᱟ ᱩᱱᱠᱩᱭ ᱚᱪᱚᱜ ᱠᱚᱣᱟᱭ᱾ ᱠᱟᱛᱷᱟ ᱱᱚᱰᱮ ᱨᱟᱠᱟᱵ ᱠᱟᱱᱟ ᱡᱮ ᱪᱮᱫ ᱞᱮᱠᱟ ᱛᱮᱠᱚ ᱚᱪᱚᱜᱚᱜᱼᱟ᱾ ᱥᱤᱰᱩᱞ ᱴᱨᱟᱭᱤᱵᱥ ᱫᱚ ᱥᱤᱰᱩᱞ ᱴᱨᱟᱭᱤᱵᱥ ᱟᱜ ᱠᱨᱟᱭᱴᱮᱨᱤᱭᱟ ᱡᱟᱦᱟᱸᱭ ᱯᱷᱩᱞᱯᱷᱤᱞᱟᱭ ᱩᱱᱠᱩ ᱜᱮ ᱥᱤᱰᱩᱞ ᱴᱨᱟᱭᱤᱵᱥ ᱨᱮᱫᱚ ᱠᱚ ᱞᱮᱠᱷᱟᱜᱼᱟ᱾ ᱛᱮᱦᱮᱧ ᱡᱩᱫᱤ ᱩᱱᱠᱩ ᱥᱤᱰᱩᱞ ᱴᱨᱟᱭᱤᱵᱥ ᱠᱷᱚᱱᱟᱜ ᱠᱚ ᱥᱟᱦᱟᱭᱮᱱᱟ, ᱢᱟᱱᱮ ᱥᱤᱰᱩᱞ ᱴᱨᱟᱭᱤᱵᱥ ᱟᱜ ᱡᱟᱦᱟᱸ ᱞᱟᱭᱤᱯᱷ ᱥᱴᱟᱭᱤᱞ, ᱥᱤᱰᱩᱞ ᱴᱨᱟᱭᱤᱵᱥ ᱟᱜ ᱡᱟᱦᱟᱸ ᱫᱷᱚᱨᱚᱢ, ᱥᱤᱰᱩᱞ ᱴᱨᱟᱭᱤᱵᱥ ᱟᱜ ᱡᱟᱦᱟᱸ ᱠᱟᱞᱪᱟᱨ, ᱥᱤᱰᱩᱞ ᱴᱨᱟᱭᱤᱵᱥ ᱟᱜ ᱡᱟᱦᱟᱸ ᱨᱤᱪᱩᱣᱟᱞ, ᱚᱱᱟ ᱡᱩᱫᱤ ᱵᱟᱹᱜᱤ ᱠᱮᱜᱼᱟᱭ ᱥᱮ ᱱᱩᱱᱟᱹᱜ ᱠᱚ ᱰᱮᱵᱷᱞᱚᱯ ᱮᱱᱟ ᱡᱮ ᱱᱤᱛᱚᱜ ᱫᱚ ᱥᱤᱰᱩᱞ ᱴᱨᱟᱭᱤᱵᱥ ᱟᱜ ᱫᱟᱨᱡᱟ ᱩᱱᱠᱩ ᱮᱢᱚᱜ ᱞᱟᱹᱜᱤᱫ ᱵᱟᱝ ᱡᱟᱹᱨᱩᱨᱤ ᱠᱟᱱᱟ, ᱤᱱᱟᱹᱠᱷᱟᱱ ᱩᱱᱠᱩ ᱫᱚ ᱥᱤᱰᱩᱞ ᱴᱨᱟᱭᱤᱵᱥ ᱠᱷᱚᱱᱟᱜ ᱠᱚ ᱥᱟᱦᱟᱜᱼᱟ᱾ ᱱᱚᱰᱮ ᱡᱮᱢᱚᱱ ᱢᱮᱱᱟᱜᱼᱟ ᱢᱤᱫᱴᱤᱡ 338A, National Commission for Scheduled Tribes. Scheduled Tribes ᱠᱚ ᱚᱪᱚᱜᱚᱜᱼᱟ ᱠᱚ ᱥᱮ ᱛᱟᱦᱮᱱᱟᱠᱚ, ᱱᱚᱣᱟ National Commission Scheduled Tribes ᱟᱜ ᱨᱤᱠᱚᱢᱮᱱᱰᱮᱥᱚᱱ ᱦᱚᱸ ᱟᱹᱰᱤ ᱢᱟᱨᱟᱝ ᱡᱟᱹᱨᱩᱨᱤ ᱠᱟᱱ ᱜᱮᱭᱟ᱾ ᱚᱱᱟᱨᱮ 338A ᱨᱮᱭᱟᱜ ᱯᱮᱨᱟᱜᱨᱟᱯᱷ 9 ᱨᱮ ᱱᱚᱣᱟ ᱢᱮᱱᱟᱜᱼᱟ, "The Union and every state government shall consult the commission on all major policy matters affecting Scheduled Tribes." 338A ᱞᱮᱠᱟᱛᱮ ᱱᱚᱣᱟ ᱢᱮᱱᱟᱜᱼᱟ ᱡᱮ ᱥᱤᱰᱩᱞ ᱴᱨᱟᱭᱤᱵ ᱡᱩᱫᱤ ᱡᱟᱦᱟᱸ ᱠᱚ ᱮᱯᱷᱮᱠᱴᱚᱜᱼᱟ ᱠᱚ, ᱚᱱᱟ National Commission for Scheduled Tribes ᱥᱟᱜ ᱠᱚᱱᱥᱟᱞᱴ ᱫᱚ ᱟᱹᱰᱤ ᱜᱮ ᱡᱚᱨᱩᱨᱤ ᱠᱟᱱᱟ᱾ ᱛᱚ ᱚᱱᱠᱟ ᱜᱮ ᱧᱮᱞ ᱠᱮᱜᱼᱟ ᱵᱚᱱ ᱥᱚᱝᱵᱤᱫᱷᱟᱱ ᱨᱮ ᱡᱟᱦᱟᱸ ᱯᱨᱟᱣᱫᱷᱟᱱ ᱞᱮᱠᱟᱛᱮ ᱡᱟᱦᱟᱸ ᱜᱮ ᱥᱤᱰᱩᱞ ᱴᱨᱟᱭᱤᱵᱥ ᱠᱚ ᱢᱮᱱᱟᱜ ᱠᱚᱣᱟ, ᱩᱱᱠᱩ ᱡᱩᱫᱤ ᱟᱡᱟᱜ ᱴᱨᱮᱴᱥ ᱥᱮ ᱡᱟᱦᱟᱸ ᱜᱩᱱ ᱥᱤᱰᱩᱞ ᱴᱨᱟᱭᱤᱵᱥ ᱟᱜ ᱦᱚᱣᱟ ᱫᱚᱨᱠᱟᱨᱚᱜ ᱠᱟᱱᱟ, ᱚᱱᱟ ᱠᱷᱚᱱᱟᱜ ᱡᱩᱫᱤ ᱠᱚ ᱥᱟᱦᱟᱭᱮᱱᱟ ᱥᱮ ᱩᱱᱠᱩ ᱫᱚ ᱰᱮᱵᱷᱞᱚᱯ ᱠᱮᱭᱟ ᱠᱚ ᱱᱩᱱᱟᱹᱜ ᱡᱮ ᱟᱵ ᱥᱤᱰᱩᱞ ᱴᱨᱟᱭᱤᱵᱥ ᱨᱮ ᱫᱟᱨᱟᱡᱟ ᱮᱢᱚᱜ ᱫᱚ ᱡᱟᱹᱨᱩᱲ ᱫᱚ ᱵᱟᱝ ᱠᱟᱱᱟ᱾ ᱤᱱᱟᱹᱠᱷᱟᱱ ᱫᱚ ᱩᱱᱠᱩ ᱫᱚ ᱨᱟᱥᱴᱨᱚᱯᱚᱛᱤ ᱱᱳᱴᱤᱯᱷᱤᱠᱮᱥᱚᱱ, ᱯᱟᱵᱽᱞᱤᱠ ᱱᱳᱴᱤᱯᱷᱤᱠᱮᱥᱚᱱ ᱠᱮ ᱫᱣᱟᱨᱟ ᱥᱤᱰᱩᱞ ᱴᱨᱟᱭᱤᱵᱥ ᱠᱷᱚᱱᱟᱜ ᱚᱪᱚᱜ ᱠᱚᱣᱟ᱾ ᱱᱚᱝᱠᱟ ᱦᱚᱸ ᱦᱚᱲ ᱠᱚ ᱥᱟᱶ ᱧᱟᱯᱟᱢ ᱵᱟᱲᱟ ᱠᱟᱛᱮ ᱱᱚᱣᱟ ᱦᱚᱸ ᱵᱟᱲᱟᱭ ᱧᱟᱢ ᱟᱠᱟᱱᱟ, ᱡᱟᱦᱟᱸ ᱞᱮᱠᱟ ᱱᱚᱜᱼᱚᱭ ᱱᱟᱜ ᱟᱥᱟᱢ ᱨᱮᱱ ᱟᱵᱚ ᱵᱟᱲᱟᱭ ᱠᱟᱱ ᱜᱮᱭᱟᱵᱚᱱ, ᱟᱹᱰᱤ ᱥᱟᱸᱜᱮ ᱢᱮᱱᱟᱜ ᱵᱚᱱᱟ ᱚᱸᱰᱮ ᱦᱚᱸ ᱥᱟᱱᱛᱟᱲ ᱠᱚ, ᱱᱩᱠᱩ ᱩᱨᱟᱣ ᱠᱚᱦᱚᱸ᱾ ᱤᱠᱷᱟᱹᱱ ᱚᱸᱰᱮ ᱟᱥᱟᱢ ᱥᱴᱮᱴ ᱨᱮᱫᱚ ᱥᱤᱰᱩᱞ ᱴᱨᱟᱭᱤᱵ ᱡᱟᱦᱟᱸ ᱥᱴᱮᱴᱟᱥ ᱢᱮᱱᱟᱜᱼᱟ, ᱚᱸᱰᱮ ᱫᱚ ᱪᱮᱞᱮᱱᱚᱜ ᱵᱟᱝ ᱠᱚ ᱧᱟᱢ ᱟᱠᱟᱫᱼᱟ᱾ ᱪᱮᱫ ᱱᱚᱣᱟ ᱫᱚ ᱥᱟᱹᱨᱤ ᱠᱟᱱᱟ? ᱱᱚᱣᱟ ᱟᱹᱰᱤ ᱥᱟᱹᱨᱤ ᱠᱟᱱᱟ ᱡᱮ ᱥᱟᱱᱛᱟᱲ ᱠᱚ ᱥᱮ ᱡᱷᱟᱲᱠᱷᱚᱸᱰ ᱥᱮ ᱟᱫᱟᱨ ᱯᱚᱱᱚᱛ ᱠᱷᱚᱱᱟᱜ ᱡᱟᱦᱟᱸᱭ ᱜᱮ ᱟᱹᱫᱤᱵᱟᱹᱥᱤ ᱠᱚ ᱚᱸᱰᱮ ᱠᱚ ᱪᱟᱞᱟᱣ ᱟᱠᱟᱱᱟ, ᱚᱸᱰᱮ ᱥᱤᱰᱩᱞ ᱴᱨᱟᱭᱤᱵ ᱥᱴᱮᱴᱟᱥ ᱫᱚ ᱵᱟᱠᱚ ᱧᱟᱢ ᱟᱠᱟᱫᱼᱟ᱾ ᱥᱚᱝᱵᱤᱫᱷᱟᱱ ᱞᱮᱠᱟᱛᱮ ᱥᱤᱰᱩᱞ ᱴᱨᱟᱭᱤᱵ ᱟᱜ ᱥᱴᱮᱴᱟᱥ ᱫᱚ ᱯᱚᱱᱚᱛ ᱦᱤᱥᱟᱹᱵ ᱠᱚ ᱧᱟᱢᱟ ᱥᱮ ᱤᱭᱩᱱᱤᱭᱚᱱ ᱴᱮᱨᱤᱴᱚᱨᱤ ᱡᱟᱦᱟᱸ ᱢᱮᱱᱟᱜ ᱚᱱᱟ ᱞᱮᱠᱟᱛᱮ ᱠᱚ ᱧᱟᱢᱟ᱾ ᱥᱤᱰᱩᱞ ᱴᱨᱟᱭᱤᱵ ᱫᱚ ᱛᱮᱦᱮᱧ ᱡᱷᱟᱲᱠᱷᱚᱸᱰ ᱨᱮ ᱥᱴᱮᱴᱟᱥ ᱮ ᱧᱟᱢ ᱠᱮᱜᱼᱟ, ᱱᱚᱣᱟ ᱢᱟᱱᱮ ᱫᱚ ᱵᱟᱝᱟ ᱩᱱᱤ ᱫᱚ ᱯᱩᱨᱟᱹ ᱵᱷᱟᱨᱚᱛ ᱨᱮ ᱥᱤᱰᱩᱞ ᱴᱨᱟᱭᱤᱵ ᱥᱴᱮᱴᱟᱥ ᱧᱟᱢᱟ, ᱚᱱᱟ ᱠᱟᱛᱷᱟ ᱫᱚ ᱵᱟᱝ᱾ ᱟᱥᱟᱢ ᱨᱮ ᱡᱟᱦᱟᱸᱭ ᱠᱚ ᱪᱟᱞᱟᱣ ᱟᱠᱟᱱᱟ ᱠᱚ, ᱩᱱᱠᱩ ᱥᱤᱰᱩᱞ ᱴᱨᱟᱭᱤᱵᱥ ᱨᱮᱭᱟᱜ ᱥᱴᱮᱴᱟᱥ ᱠᱚ ᱧᱟᱢ ᱢᱟ, ᱡᱮᱢᱚᱱ ᱱᱚᱰᱮ ᱠᱷᱚᱱ ᱩᱨᱟᱣ ᱠᱚ ᱥᱮ ᱥᱟᱱᱛᱟᱲ ᱠᱚ ᱪᱟᱞᱟᱣ ᱟᱠᱟᱱᱟ ᱠᱚ, ᱤᱠᱷᱟᱹᱱ ᱱᱤᱛᱚᱜ ᱩᱱᱠᱩ ᱫᱚ ᱥᱤᱰᱩᱞ ᱴᱨᱟᱭᱤᱵ ᱥᱴᱮᱴᱟᱥ ᱫᱚ ᱵᱟᱠᱚ ᱧᱟᱢ ᱟᱠᱟᱫᱼᱟ᱾ ᱤᱧᱟᱹᱜ ᱵᱤᱪᱟᱹᱨ ᱛᱮ ᱩᱱᱠᱩ ᱫᱚ ᱟᱹᱫᱤᱵᱟᱹᱥᱤ ᱠᱟᱱ ᱜᱮᱭᱟ ᱠᱚ᱾ ᱥᱟᱱᱛᱟᱲ ᱛᱮ ᱡᱩᱫᱤ ᱡᱷᱟᱲᱠᱷᱚᱸᱰ, ᱵᱤᱦᱟᱨ, ᱩᱲᱤᱥᱥᱟ, ᱵᱮᱝᱜᱚᱞ ᱨᱮ ᱡᱩᱫᱤ ᱟᱹᱫᱤᱵᱟᱹᱥᱤᱭᱟᱜ ᱥᱴᱮᱴᱟᱥ ᱠᱚ ᱧᱟᱢ ᱟᱠᱟᱫᱼᱟ ᱠᱚ, ᱤᱱᱟᱹᱠᱷᱟᱱ ᱫᱚ ᱩᱱᱠᱩ ᱫᱚᱠᱚ ᱟᱹᱫᱤᱵᱟᱹᱥᱤ ᱠᱟᱱ ᱜᱮᱭᱟ᱾ ᱟᱨ ᱚᱱᱟ ᱦᱤᱥᱟᱹᱵ ᱛᱮ ᱤᱧ ᱫᱩᱧ ᱢᱮᱱᱟ, ᱟᱥᱟᱢ ᱨᱮ ᱡᱟᱦᱟᱸ ᱛᱤᱱᱟᱹᱜ ᱟᱵᱚᱨᱮᱱ ᱥᱟᱱᱛᱟᱲ ᱠᱚ ᱢᱮᱱᱟᱜ ᱠᱚᱣᱟ, ᱩᱱᱠᱩ ᱦᱚᱸ ᱟᱹᱫᱤᱵᱟᱹᱥᱤᱭᱟᱜ ᱥᱴᱮᱴᱟᱥ ᱧᱟᱢ ᱫᱚᱨᱠᱟᱨ᱾ ᱟᱨ ᱟᱵᱚ ᱡᱚᱛᱚ ᱠᱚᱴᱷᱮᱱ ᱤᱧ ᱱᱮᱦᱚᱨᱚᱜ ᱟᱹᱧ ᱡᱮ ᱩᱱᱠᱩ ᱟᱹᱫᱤᱵᱟᱹᱥᱤᱭᱟᱜ ᱥᱴᱮᱴᱟᱥ ᱧᱟᱢ ᱞᱟᱹᱜᱤᱫ ᱛᱤᱱᱟᱹᱜ ᱵᱚᱱ ᱜᱚᱲᱚ ᱫᱟᱲᱮᱭᱟᱠᱚᱣᱟ, ᱚᱱᱟ ᱡᱚᱛᱚ ᱠᱚᱛᱮ ᱵᱚᱱ ᱠᱩᱨᱩᱢᱩᱴᱩᱭ ᱢᱟ, ᱛᱟᱠᱤ ᱢᱤᱫ ᱫᱤᱱ ᱦᱤᱞᱳᱜ ᱩᱱᱠᱩ ᱦᱚᱸ ᱚᱸᱰᱮ ᱥᱤᱰᱩᱞ ᱴᱨᱟᱭᱤᱵᱥ ᱟᱜ ᱫᱚᱨᱡᱟ ᱠᱚ ᱧᱟᱢ ᱢᱟ᱾ ᱛᱚᱵᱮ ᱛᱮᱦᱮᱧᱠᱟᱨ ᱢᱚᱛᱚ ᱫᱚ ᱤᱱᱠᱟᱹ ᱜᱮ᱾ ᱛᱮᱦᱮᱧ ᱟᱹᱰᱤ ᱪᱮᱦᱨᱟ ᱵᱚᱱ ᱵᱟᱲᱟᱭ ᱧᱟᱢ ᱠᱮᱫ ᱛᱮᱦᱮᱧ ᱥᱟᱨᱱᱟ ᱫᱷᱚᱨᱚᱢ ᱤᱫᱤ ᱠᱟᱛᱮ ᱪᱮᱫ ᱛᱤᱱᱟᱹᱜ ᱞᱟᱵᱷ ᱢᱮᱱᱟᱜᱼᱟ ᱟᱨ ᱥᱤᱰᱩᱞ ᱴᱨᱟᱭᱤᱵ ᱠᱚ ᱪᱮᱫ ᱞᱮᱠᱟ ᱛᱮᱠᱚ ᱟᱠᱚᱣᱟᱜ ᱠᱮᱴᱮᱜᱚᱨᱤ ᱠᱷᱚᱡ ᱠᱚ ᱚᱪᱚᱜᱚᱜᱼᱟ, ᱚᱠᱚᱭ ᱠᱚᱫᱚ ᱥᱤᱰᱩᱞ ᱴᱨᱟᱭᱤᱵ ᱠᱚ ᱦᱩᱭᱩᱜᱼᱟ, ᱪᱮ ᱚᱱᱟ ᱥᱤᱰᱩᱞ ᱴᱨᱟᱭᱤᱵ ᱠᱚ ᱡᱩᱫᱤ ᱫᱷᱚᱨᱚᱢ ᱠᱚ ᱧᱟᱢ ᱠᱮᱜᱼᱟ, ᱮᱱᱠᱷᱟᱱ ᱩᱱᱠᱩᱣᱟᱜ ᱫᱷᱚᱨᱚᱢ, ᱚᱱᱟ ᱡᱟᱦᱟᱸ ᱠᱮᱴᱮᱜᱚᱨᱤ ᱨᱮ ᱡᱟᱦᱟᱸ ᱤᱯᱷᱮᱠᱴ ᱤᱭᱟᱹ ᱢᱮᱱᱟᱜᱼᱟ, ᱚᱱᱟ ᱥᱟᱞᱟᱜ ᱠᱳᱭ ᱥᱚᱢᱵᱚᱱᱫᱷ ᱵᱟᱹᱱᱩᱜ ᱟᱹᱱᱤᱡ᱾ ᱚᱱᱟ ᱢᱤᱫᱴᱤᱡ ᱱᱚᱣᱟ ᱡᱟᱦᱟᱸ ᱥᱤᱰᱩᱞ ᱠᱟᱥᱴ ᱨᱮᱱᱟᱜ ᱰᱮᱯᱷᱤᱱᱮᱥᱚᱱ ᱵᱷᱮᱜᱟᱨ ᱜᱮᱭᱟ ᱟᱨ ᱥᱟᱨᱱᱟ, ᱚᱱᱟ ᱫᱷᱚᱨᱚᱢ ᱨᱮᱱᱟᱜ ᱰᱮᱯᱷᱤᱱᱮᱥᱚᱱ ᱚᱱᱟ ᱵᱷᱮᱜᱟᱨ ᱠᱮᱴᱮᱜᱚᱨᱤ ᱨᱮ ᱦᱤᱡᱩᱜᱼᱟ᱾ ᱚᱱᱠᱟᱱ ᱡᱟᱦᱟᱱᱟᱜ ᱫᱚ ᱵᱟᱹᱱᱩᱜ ᱟᱹᱱᱤᱡ ᱡᱟᱦᱟᱸᱛᱮ ᱱᱚᱣᱟ ᱦᱟᱱᱟ ᱡᱤᱱᱤᱥᱮ ᱞᱚᱴᱚᱢᱟᱭ᱾ ᱫᱷᱚᱨᱚᱢ ᱧᱟᱢ ᱞᱮᱠᱷᱟᱡ ᱫᱚ ᱥᱤᱰᱩᱞ ᱴᱨᱟᱭᱤᱵᱥ ᱨᱮᱱᱟᱜ ᱤᱭᱟᱹ ᱰᱮᱯᱷᱤᱱᱮᱥᱚᱱ ᱫᱚ ᱵᱟᱭ ᱮᱯᱷᱮᱠᱴᱟᱭ, ᱚᱱᱟ ᱥᱟᱞᱟᱜ ᱠᱳᱭ ᱥᱚᱢᱵᱚᱱᱫᱷ ᱜᱮ ᱵᱟᱹᱱᱩᱜ ᱟᱹᱱᱤᱡ᱾ ᱟᱨ ᱡᱟᱦᱟᱸ ᱞᱮᱠᱟ ᱠᱚ ᱢᱮᱱᱮᱫ ᱛᱟᱦᱮᱸᱫ ᱱᱚᱣᱟ ᱟᱹᱫᱤᱵᱟᱹᱥᱤ ᱫᱷᱚᱨᱚᱢ ᱟᱨ ᱥᱟᱨᱱᱟ ᱫᱷᱚᱨᱚᱢ, ᱛᱚ ᱟᱹᱫᱤᱵᱟᱹᱥᱤ ᱫᱷᱚᱨᱚᱢ ᱫᱚ ᱵᱟᱝ ᱦᱩᱭ ᱫᱟᱲᱮᱭᱟᱜᱼᱟ, ᱪᱮᱫᱟᱜ ᱥᱮ ᱚᱱᱟ ᱫᱚ ᱢᱤᱫᱴᱤᱡ ᱡᱟᱹᱛᱤ ᱪᱮ ᱢᱤᱫᱴᱤᱡ ᱠᱚᱣᱢ ᱠᱟᱱᱟ, ᱟᱨ ᱱᱚᱣᱟ ᱫᱚ ᱢᱤᱫᱴᱤᱡ ᱫᱷᱚᱨᱚᱢ ᱠᱟᱱᱟ᱾ ᱫᱷᱚᱨᱚᱢ ᱢᱟᱱᱟᱣ ᱨᱮᱱᱟᱜ ᱫᱚ ᱚᱫᱷᱤᱠᱟᱨ ᱢᱮᱱᱟᱜᱼᱟ ᱡᱚᱛᱚ ᱦᱚᱲ ᱜᱮ, ᱡᱟᱦᱟᱸᱭ ᱜᱮ ᱱᱚᱣᱟ ᱵᱷᱟᱨᱚᱛ ᱨᱤᱱᱤᱡ ᱱᱟᱜᱚᱨᱤᱠ ᱮ ᱦᱩᱭᱩᱜᱼᱟᱭ᱾ ᱛᱚ ᱛᱮᱦᱮᱧᱟᱜ ᱜᱟᱞᱪᱟᱨ ᱨᱮᱫᱚ ᱱᱚᱝᱠᱟ ᱜᱮ ᱢᱩᱪᱟᱹᱫ ᱠᱮᱜᱼᱟ ᱵᱚᱱ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ᱾ ᱡᱚᱦᱟᱨ ᱜᱮ᱾